ᱵᱟᱜᱮ ᱨᱮᱜᱮ ᱵᱟᱜᱟᱱ᱾ ᱯᱟᱦᱴᱟ ᱠᱷᱚᱱ ᱠᱟᱹᱦᱱᱤ ᱞᱮ ᱩᱫᱩᱜ ᱥᱚᱫᱚᱨᱟ, ᱚᱱᱟ ᱜᱮᱵᱚᱱ ᱧᱮᱞ ᱥᱟᱸᱜᱮ ᱟᱨ ᱟᱸᱡᱚᱢ ᱥᱟᱸᱜᱮ᱾ ᱟᱪᱪᱷᱟ᱾ ᱟᱫᱚᱞᱮ ᱩᱫᱩᱜ ᱥᱚᱫᱚᱨᱮᱜᱼᱟ ᱟᱵᱚ ᱥᱟᱶᱛᱟ ᱨᱮ ᱵᱟᱦᱟ ᱥᱚᱨᱦᱟᱭ, ᱟᱵᱚ ᱥᱟᱶᱛᱟ ᱨᱮ ᱱᱚᱣᱟ ᱥᱮᱸᱫᱽᱨᱟ ᱟᱨ ᱥᱤᱝᱨᱟᱹᱭ ᱫᱚ ᱪᱮᱫᱟᱜ? ᱟᱪᱪᱷᱟ᱾ ᱟᱫᱚ ᱱᱚᱣᱟ ᱠᱟᱹᱦᱱᱤ ᱜᱮᱵᱚᱱ ᱧᱮᱞ ᱥᱟᱸᱜᱮ ᱟᱨ ᱟᱸᱡᱚᱢ ᱥᱟᱸᱜᱮᱭᱟ᱾ ᱦᱳᱭ᱾ ᱟᱫᱚ ᱱᱚᱣᱟ ᱠᱚᱫᱚ ᱥᱟᱱᱟᱢ ᱟᱵᱚ ᱢᱟᱹᱱᱢᱤ ᱥᱤᱨᱡᱚᱱ ᱞᱮᱱ ᱛᱟᱨᱟ ᱠᱷᱚᱱ ᱜᱮ ᱟᱵᱚ ᱠᱚ ᱛᱩᱞᱩᱡ ᱛᱚᱸᱜᱮ ᱦᱮᱡ ᱟᱠᱟᱱᱟ᱾ ᱦᱳᱭ᱾ ᱟᱵᱚ ᱠᱚ ᱛᱩᱞᱩᱡ ᱦᱮᱡ ᱟᱹᱜᱩ ᱟᱠᱟᱱᱟ᱾ ᱦᱳᱭ᱾ ᱟᱫᱚ ᱱᱚᱣᱟ ᱠᱟᱹᱦᱱᱤ ᱫᱚ ᱚᱸᱰᱮ ᱠᱷᱚᱱ ᱜᱮᱵᱚᱱ ᱮᱛᱚᱦᱚᱵᱟ᱾ ᱟᱫᱚ ᱡᱚᱠᱷᱚᱱ ᱢᱚᱧᱪᱚᱯᱩᱨᱤ ᱨᱮ ᱢᱟᱹᱱᱢᱤ ᱠᱤᱱ ᱚᱯᱮᱞ ᱞᱮᱱᱟ, ᱦᱮᱸ᱾ ᱯᱤᱞᱪᱩ ᱵᱮᱴᱟ ᱯᱤᱞᱪᱩ ᱵᱤᱴᱤ ᱛᱤᱠᱤᱱ᱾ ᱟᱪᱪᱷᱟ᱾ ᱟᱫᱚ ᱩᱱᱠᱤᱱ ᱠᱤᱱ ᱚᱯᱮᱞ ᱞᱮᱱ ᱵᱮᱲᱟ, ᱦᱳᱭ᱾ ᱟᱫᱚ ᱞᱤᱴᱟᱹ ᱴᱷᱟᱹᱠᱩᱨ ᱱᱟᱦᱟᱜ ᱥᱤᱨᱡᱚᱱᱤᱭᱟᱹ ᱟᱭᱳ ᱵᱟᱵᱟ ᱛᱤᱠᱤᱱ ᱟᱫᱚ ᱚᱠᱟ ᱞᱮᱠᱟᱱ ᱠᱟᱛᱷᱟ ᱱᱟᱦᱟᱜ ᱮ ᱢᱮᱛᱟ ᱠᱤᱱ ᱠᱟᱱ ᱛᱟᱦᱮᱸᱫ᱾ ᱟᱪᱪᱷᱟ᱾ ᱥᱤᱨᱡᱚᱱᱤᱭᱟᱹ ᱟᱭᱳ ᱵᱟᱵᱟ ᱛᱟᱹᱠᱤᱱ ᱢᱮᱛᱟ ᱠᱤᱱ ᱠᱟᱱ ᱛᱟᱦᱮᱱ, ᱦᱮᱸ᱾ ᱱᱩᱠᱤᱱ ᱢᱟᱹᱱᱢᱤ ᱫᱚ ᱟᱫᱚ ᱢᱟᱹᱱᱢᱤ ᱢᱟᱠᱤᱱ ᱚᱯᱮᱞᱮᱱᱟ᱾ ᱦᱳᱭ᱾ ᱱᱩᱠᱤᱱ ᱫᱚ ᱪᱮᱫ ᱛᱮᱵᱚᱱ ᱦᱟᱨᱟ ᱠᱤᱱᱟ? ᱦᱮᱸ᱾ ᱪᱤᱞᱤ ᱪᱤᱞᱤ ᱵᱚᱱ ᱧᱩᱛᱩᱢ ᱠᱤᱱᱟ? ᱟᱨ ᱡᱚᱠᱷᱚᱱ ᱠᱤᱱ ᱦᱟᱨᱟ ᱢᱟᱨᱟᱝᱚᱜᱼᱟ, ᱦᱳᱭ᱾ ᱟᱹᱠᱤᱱ ᱨᱮᱱ ᱵᱟᱹᱭᱨᱤ ᱠᱷᱚᱱ ᱫᱚ ᱪᱮᱫ ᱛᱮᱠᱤᱱ ᱫᱩᱜ ᱵᱟᱧᱪᱟᱜᱼᱟ? ᱫᱩᱜ ᱵᱟᱧᱪᱟᱣᱟ᱾ ᱟᱪᱪᱷᱟ᱾ ᱚᱱᱮ ᱟᱯᱩᱧ ᱵᱚᱱ ᱵᱟᱲᱟᱭᱟ, ᱦᱳᱭ᱾ ᱦᱤᱦᱤᱲᱤ ᱨᱮ ᱜᱟᱹᱭ ᱠᱚ ᱡᱚᱱᱚᱢ ᱞᱮᱱ, ᱦᱮᱸ᱾ ᱯᱤᱯᱤᱲᱤ ᱨᱮ ᱢᱟᱹᱱᱢᱤ ᱠᱚ ᱡᱚᱱᱚᱢ ᱞᱮᱱ᱾ ᱟᱪᱪᱷᱟ᱾ ᱟᱫᱚ ᱩᱱ ᱵᱮᱲᱟ ᱠᱤᱱ ᱢᱮᱛᱟᱭ ᱠᱟᱱᱟ, ᱦᱳᱭ᱾ ᱩᱱᱤ ᱦᱤᱦᱤᱲᱤ ᱨᱤᱱᱤᱡ ᱥᱤᱨᱟᱹ ᱜᱟᱹᱭ ᱴᱷᱮᱱ ᱪᱟᱞᱟᱜ ᱢᱮ, ᱦᱳᱭ᱾ ᱩᱱᱤ ᱜᱮ ᱱᱩᱠᱤᱱ ᱫᱚ ᱡᱚᱢ ᱫᱚᱭ ᱧᱟᱢ ᱟᱹᱠᱤᱱᱟ᱾ ᱟᱪᱪᱷᱟ᱾ ᱟᱨ ᱞᱤᱴᱟᱹ ᱟᱢ ᱜᱮ ᱯᱤᱞᱪᱩ ᱯᱤᱞᱪᱩ ᱠᱷᱚᱱᱮᱢ ᱦᱚᱨᱚ ᱦᱟᱨᱟᱭᱮᱫ ᱠᱤᱱᱟ᱾ ᱦᱳᱭ᱾ ᱢᱚᱧᱪᱚᱯᱩᱨᱤ ᱨᱮ ᱢᱟᱹᱱᱢᱤ ᱠᱤᱱ ᱯᱤᱞ ᱠᱚᱣᱟ᱾ ᱯᱤᱞ ᱠᱚᱣᱟ᱾ ᱟᱢ ᱜᱮ ᱯᱤᱞᱪᱩ ᱵᱮᱴᱟ ᱯᱤᱞᱪᱩ ᱵᱤᱴᱤ ᱧᱩᱛᱩᱢ ᱠᱤᱱ ᱢᱮ᱾ ᱟᱪᱪᱷᱟ᱾ ᱟᱨ ᱟᱜ ᱥᱟᱨ ᱮᱢ ᱠᱟᱛᱮ ᱢᱮᱛᱟ ᱫᱮᱭᱟᱭ, ᱦᱳᱭ᱾ ᱱᱚᱣᱟ ᱜᱮ ᱤᱫᱤ ᱠᱟᱛᱮ ᱟᱹᱠᱤᱱᱟᱜ ᱵᱚᱦᱚᱜ ᱥᱮᱫ ᱨᱮ ᱫᱚᱦᱚ ᱟᱹᱠᱤᱱ ᱢᱮ᱾ ᱦᱮᱸ᱾ ᱡᱚᱠᱷᱚᱱ ᱠᱤᱱ ᱦᱟᱨᱟ ᱢᱟᱨᱟᱝᱚᱜ ᱠᱷᱟᱱ ᱱᱟᱦᱟᱜ, ᱱᱚᱣᱟ ᱛᱮᱜᱮ ᱟᱹᱠᱤᱱ ᱨᱮᱱ ᱵᱟᱹᱭᱨᱤ ᱠᱷᱚᱱ ᱫᱚᱠᱤᱱ ᱫᱩᱜ ᱵᱟᱧᱪᱟᱣ᱾ ᱟᱪᱪᱷᱟ, ᱟᱪᱪᱷᱟ᱾ ᱟᱫᱚ ᱚᱱᱟ ᱟᱜ ᱥᱟᱨ ᱜᱮ ᱤᱫᱤ ᱠᱟᱛᱮ, ᱦᱮᱸ᱾ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤᱭᱟᱜ ᱵᱚᱦᱚᱜ ᱥᱮᱫ ᱨᱮ ᱫᱚᱦᱚᱣᱟᱫ ᱠᱤᱱ ᱛᱟᱦᱮᱱᱮ᱾ ᱦᱮᱸ᱾ ᱟᱨ ᱚᱱᱟ ᱠᱷᱟᱹᱛᱤᱨ ᱜᱮ ᱱᱤᱛᱚᱜ ᱦᱚᱸᱵᱚᱱ ᱧᱮᱞᱟ, ᱦᱳᱭ᱾ ᱜᱤᱫᱽᱨᱟᱹ ᱠᱚ ᱦᱩᱭ ᱞᱮᱱᱠᱷᱟᱱ ᱩᱱᱠᱩᱣᱟᱜ ᱵᱚᱦᱚᱜ ᱥᱮᱫ ᱨᱮ ᱩᱜᱽᱞᱤ ᱥᱟᱨ ᱫᱚᱵᱚᱱ ᱥᱤᱫᱩᱵ ᱟᱠᱚ ᱠᱟᱱᱟ᱾ ᱟᱨ ᱡᱩᱫᱤ ᱩᱜᱽᱞᱤ ᱥᱟᱨ ᱵᱟᱹᱱᱩᱜ ᱠᱷᱟᱱ ᱵᱟᱱᱫᱩᱠ ᱥᱤᱫᱩᱵ ᱟᱠᱚ ᱯᱮ᱾ ᱪᱮᱫ ᱠᱷᱟᱹᱛᱤᱨ ᱭᱟ? ᱚᱱᱟ ᱫᱚ ᱡᱷᱟᱹᱞ ᱠᱷᱚᱱ ᱠᱤᱱ ᱰᱷᱟᱭ ᱫᱟᱨᱟᱢ ᱠᱚᱣᱟ᱾ ᱚᱱᱟ ᱫᱚ ᱵᱟᱝᱟ, ᱟᱫᱚ? ᱩᱜᱽᱞᱤ ᱥᱟᱨ ᱜᱮᱵᱚᱱ ᱥᱤᱫᱩᱵ ᱟᱠᱚ ᱠᱟᱱᱟ᱾ ᱦᱳᱭ᱾ ᱟᱫᱚ ᱡᱚᱠᱷᱚᱱ ᱱᱟᱦᱟᱜ ᱚᱱᱠᱟ ᱜᱮ ᱟᱫᱚ ᱞᱤᱴᱟᱹ ᱴᱷᱟᱹᱠᱩᱨ ᱥᱤᱨᱟᱹ ᱜᱟᱹᱭ ᱴᱷᱮᱱᱮ ᱪᱟᱞᱟᱣ ᱞᱮᱱᱟ᱾ ᱦᱮᱸ᱾ ᱦᱳᱭ᱾ ᱥᱤᱨᱟᱹ ᱜᱟᱹᱭ ᱫᱚ ᱱᱤᱛᱚᱜ ᱡᱟᱦᱟᱸᱭ ᱵᱚᱱ ᱧᱮᱞᱮ ᱠᱟᱱ ᱯᱷᱳᱴᱳ ᱨᱮ ᱵᱚᱦᱚᱜ ᱥᱮᱫ ᱫᱚ ᱦᱚᱲ ᱨᱩᱯ, ᱦᱮᱸ᱾ ᱦᱚᱲᱢᱚ ᱥᱮᱫ ᱫᱚ ᱜᱟᱹᱭ ᱨᱩᱯ᱾ ᱮᱱᱠᱷᱟᱱ ᱜᱚᱢᱠᱮ, ᱩᱱᱤ ᱫᱚ ᱚᱠᱟ ᱞᱮᱠᱟᱱ ᱡᱚᱱᱛᱩ ᱠᱟᱱᱟ? ᱵᱚᱦᱚᱜ ᱥᱮᱫ ᱫᱚ ᱦᱚᱲ ᱨᱩᱯ ᱟᱨ ᱦᱚᱲᱢᱚ ᱥᱮᱫ ᱠᱷᱟᱱ ᱜᱟᱹᱭ ᱨᱩᱯ᱾ ᱦᱚᱲᱢᱚ ᱥᱮᱫ ᱫᱚ ᱱᱟᱦᱟᱜ ᱜᱟᱹᱭ ᱨᱩᱯ᱾ ᱮᱱᱠᱷᱟᱱ ᱩᱱᱤ ᱫᱚ ᱪᱮᱫ ᱞᱮᱠᱟᱭ ᱤᱡᱮᱜᱼᱟ? ᱟᱫᱚ ᱩᱱᱤ ᱫᱚ ᱥᱤᱨᱡᱚᱱᱤᱭᱟᱹ ᱟᱭᱳ ᱜᱮ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱛᱮ, ᱦᱮᱸ᱾ ᱢᱚᱧᱪᱚᱯᱩᱨᱤ ᱨᱮᱫᱚ ᱜᱟᱹᱭ ᱨᱩᱯ ᱨᱮ ᱚᱯᱮᱞ ᱞᱮᱱᱟᱭ᱾ ᱦᱳᱭ᱾ ᱩᱱᱤ ᱜᱮ ᱥᱤᱨᱟᱹ ᱜᱟᱹᱭ ᱫᱚ᱾ ᱥᱤᱨᱟᱹ ᱜᱟᱹᱭ᱾ ᱟᱪᱪᱷᱟ᱾ ᱟᱫᱚᱭ ᱢᱮᱛᱟᱭ ᱠᱟᱱᱟ, "ᱫᱮᱞᱟ, ᱵᱟᱨᱭᱟ ᱢᱟᱹᱱᱢᱤ ᱠᱤᱱ ᱚᱯᱮᱞ ᱟᱠᱟᱱᱟ, ᱦᱮᱸ᱾ ᱩᱱᱠᱤᱱ ᱫᱚ ᱟᱢ ᱜᱮ ᱡᱚᱢ ᱫᱚᱢ ᱧᱟᱢ ᱟᱹᱠᱤᱱᱟ᱾" ᱟᱪᱪᱷᱟ᱾ ᱱᱚᱣᱟ ᱫᱚ ᱥᱤᱨᱡᱚᱱ ᱴᱷᱟᱹᱠᱩᱨ ᱢᱟᱨᱟᱝ ᱵᱩᱨᱩᱭ ᱢᱮᱱ ᱟᱠᱟᱫ᱾ ᱟᱪᱪᱷᱟ, ᱩᱱᱤ ᱥᱚᱨᱠᱟᱨ ᱫᱚ ᱵᱟᱭ ᱫᱟᱭᱛᱚᱜ ᱠᱟᱱᱟ᱾ ᱥᱚᱨᱠᱟᱨ ᱫᱚ ᱵᱟᱭ ᱫᱟᱭᱛᱚᱜ ᱠᱟᱱᱟ᱾ ᱵᱟᱠᱷᱟᱱ ᱱᱮᱛᱟᱨ ᱫᱚ ᱥᱚᱨᱠᱟᱨᱮ ᱥᱩᱵᱤᱫᱷᱟ ᱪᱟᱵᱟ ᱟᱠᱟᱫ ᱡᱚᱛᱚ᱾ ᱟᱫᱚ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱛᱮᱜᱮ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱳᱭ, ᱢᱟᱲᱟᱝ᱾ ᱦᱳᱭ, ᱩᱱ ᱡᱚᱦᱚᱜ ᱱᱟᱦᱟᱜ᱾ ᱱᱤᱛᱚᱜ ᱥᱤᱨᱟᱹ ᱜᱟᱹᱭ ᱢᱟᱹᱱᱢᱤ ᱟᱹᱥᱩᱞ ᱛᱟᱞᱟᱝ ᱵᱟᱭ ᱨᱮᱵᱮᱱ ᱠᱟᱱᱟ᱾ ᱪᱮᱫ ᱞᱮᱠᱟ ᱨᱮ? ᱡᱟᱹᱥᱛᱤ ᱠᱚ ᱵᱟᱹᱲᱤᱡ ᱠᱟᱱ ᱱᱩᱠᱩ ᱞᱟᱛᱟᱨ ᱩᱵ ᱠᱚ᱾ ᱪᱤᱞᱤ ᱞᱟᱛᱟᱨ ᱩᱵ ᱠᱚ? ᱮᱭᱟ, ᱢᱩᱥᱚᱞᱢᱟᱱ᱾ ᱦᱮᱸ᱾ ᱰᱟᱹᱝᱨᱤ ᱢᱟ ᱥᱟᱱᱟᱢ ᱠᱚ ᱡᱟᱸᱵᱮᱭᱮᱫ ᱠᱚᱫᱚ᱾ ᱥᱟᱹᱨᱤ ᱜᱮ᱾ ᱰᱟᱹᱝᱨᱤ ᱢᱟ ᱱᱟᱥᱮ ᱟᱹᱫᱷᱩᱲ ᱮᱱᱟ ᱪᱮ ᱵᱟᱝᱟ, ᱡᱚᱛᱚ ᱠᱚ ᱡᱟᱸᱵᱮᱭᱮᱫ ᱠᱚᱣᱟ᱾ ᱱᱚᱣᱟ ᱫᱚ ᱟᱞᱮ ᱡᱟᱭᱜᱟ ᱠᱟᱱᱟ ᱜᱚᱢᱠᱮ᱾ ᱦᱮᱸ᱾ ᱟᱞᱮ ᱫᱚ ᱯᱟᱣᱟᱨ ᱴᱤᱞᱟᱨ ᱟᱨ ᱴᱨᱟᱠᱴᱚᱨ ᱛᱮᱜᱮ ᱞᱮ ᱪᱟᱥᱮᱜᱼᱟ᱾ ᱰᱟᱹᱝᱨᱤ ᱫᱚ ᱡᱚᱛᱚ ᱯᱮ ᱪᱟᱵᱟ ᱠᱮᱫ ᱠᱚᱣᱟ, ᱡᱚᱢ ᱪᱟᱵᱟ᱾ ᱦᱮᱸ᱾ ᱟᱪᱪᱷᱟ, ᱦᱮᱸ, ᱜᱩᱨᱤᱡ ᱪᱮᱫ ᱛᱮᱯᱮ ᱜᱩᱨᱤᱡᱮᱜᱼᱟ? ᱟᱫᱚ ᱚᱱᱟ ᱦᱮᱸᱫᱮᱭᱟᱜ ᱢᱟ ᱚᱰᱚᱠᱚᱜ ᱠᱟᱱ ᱜᱮᱫᱚ᱾ ᱟᱪᱪᱷᱟ, ᱚᱱᱟ ᱢᱟ ᱴᱷᱤᱠ ᱜᱮᱫᱚ᱾ ᱢᱟᱜ ᱢᱚᱬᱮ ᱡᱚᱦᱚᱜ ᱫᱚ ᱪᱮᱫ ᱯᱮ ᱪᱤᱠᱟ? ᱴᱨᱟᱠᱴᱚᱨ ᱜᱮᱯᱮ ᱠᱩᱴᱟᱹᱢᱮᱜᱼᱟ? ᱵᱟᱝᱟ, ᱠᱤᱨᱤᱧ ᱟᱹᱜᱩᱭᱮᱫ ᱠᱚᱣᱟᱞᱮ ᱡᱷᱟᱹᱞ ᱠᱷᱚᱱᱟᱜ᱾ ᱦᱮᱸ᱾ ᱦᱳᱭ, ᱟᱫᱚ ᱡᱚᱠᱷᱚᱱ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱳᱭ᱾ ᱟᱫᱚ ᱥᱤᱨᱟᱹ ᱜᱟᱹᱭ ᱫᱚ ᱦᱮᱡ ᱠᱟᱛᱮ ᱧᱤᱫᱟᱹ ᱫᱚᱭ ᱱᱩᱱᱩ ᱦᱚᱴᱚ ᱟᱹᱠᱤᱱ ᱛᱟᱦᱮᱱ᱾ ᱚᱦᱚ᱾ ᱥᱤᱧ ᱢᱟᱨᱥᱟᱞ ᱢᱟᱛᱠᱚᱢ ᱥᱟᱠᱟᱢ ᱨᱮ ᱛᱚᱣᱟᱭ ᱡᱚᱨᱚ ᱦᱚᱴᱚ ᱟᱹᱠᱤᱱ ᱛᱟᱦᱮᱱ᱾ ᱟᱪᱪᱷᱟ, ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱱᱤᱛᱚᱜ ᱦᱚᱸᱵᱚᱱ ᱧᱮᱞᱟ, ᱦᱮᱸ᱾ ᱵᱟᱝ ᱱᱩᱱᱩ ᱵᱟᱹᱜᱤ ᱞᱮᱴᱠᱟ ᱵᱚᱸᱜᱟ ᱫᱤᱥᱚᱢ ᱛᱮᱠᱚ ᱢᱟᱲᱟᱝ ᱞᱮᱱᱠᱷᱟᱱ, ᱵᱟᱝ ᱠᱚ ᱜᱚᱡ ᱞᱮᱱᱠᱷᱟᱱ, ᱚᱦᱚ᱾ ᱩᱱᱠᱩ ᱫᱚ ᱢᱟᱛᱠᱚᱢ ᱫᱟᱨᱮ ᱵᱩᱴᱟᱹ ᱨᱮᱵᱚᱱ ᱛᱚᱯᱟᱭᱮᱫ ᱠᱚᱣᱟ᱾ ᱛᱚᱯᱟᱭᱮᱫ ᱠᱚᱣᱟ, ᱦᱮᱸ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱦᱮᱸ᱾ ᱡᱟᱦᱟᱸ ᱨᱮᱵᱚᱱ ᱛᱚᱯᱟ ᱠᱚ ᱨᱮᱦᱚᱸ, ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱟᱪᱪᱷᱟ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱟᱹᱭ ᱛᱚᱣᱟᱭ ᱡᱚᱨᱚ ᱦᱚᱴᱚ ᱞᱮᱜᱼᱟ᱾ ᱦᱳᱭ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ, ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱟᱵᱚᱣᱟᱜ ᱯᱟᱹᱛᱭᱟᱹᱣ ᱢᱮᱱᱟᱜᱼᱟ, ᱮᱱᱠᱷᱟᱱ ᱵᱟᱹᱦᱩᱣᱟᱱ ᱠᱚᱲᱟ ᱠᱚᱢᱟ ᱛᱟᱹᱦᱩ ᱠᱚ ᱞᱟᱜᱟᱜᱼᱟ᱾ ᱪᱮᱫ ᱞᱮᱠᱟ ᱨᱮ? ᱮᱨᱟᱭ ᱜᱤᱫᱽᱨᱟᱹ ᱮᱸᱜᱟᱛ ᱮᱱ ᱠᱷᱟᱱ ᱮᱨᱟ ᱫᱚ ᱟᱠᱚ ᱚᱲᱟᱜ ᱞᱟᱜᱟᱭᱮᱢ ᱟᱨ ᱜᱤᱫᱽᱨᱟᱹ ᱫᱚ ᱢᱟᱛᱠᱚᱢ ᱫᱟᱨᱮ ᱵᱩᱴᱟᱹ ᱨᱮ ᱱᱚᱝᱠᱟ ᱡᱟᱯᱟᱜ ᱦᱚᱴᱚ ᱠᱟᱭ ᱢᱮ᱾ ᱪᱮᱛᱟᱱ ᱥᱮᱫ ᱨᱮ ᱪᱩᱭᱞᱟᱹ ᱫᱷᱤᱨᱤ ᱨᱮᱢ ᱠᱚᱴᱮᱡ ᱞᱮᱠᱷᱟᱱ ᱛᱚᱣᱟ ᱢᱟ ᱡᱚᱨᱚᱜᱼᱟ᱾ ᱦᱮᱸ᱾ ᱜᱤᱫᱽᱨᱟᱹ ᱛᱟᱢᱮ ᱡᱟᱞ ᱞᱮᱠᱷᱟᱱᱮ ᱦᱟᱨᱟᱜᱼᱟ᱾ ᱵᱟᱝ, ᱚᱸᱰᱮ ᱫᱚᱠᱚ ᱜᱚᱡ ᱞᱮᱱᱠᱷᱟᱱ ᱵᱚᱱ ᱛᱚᱯᱟᱭᱮᱫ ᱠᱚᱣᱟ᱾ ᱜᱚᱡ ᱠᱚ? ᱜᱚᱡ ᱠᱚᱜᱮ᱾ ᱟᱞᱚᱢ ᱞᱟᱹᱭ ᱟᱠᱚᱣᱟ, ᱵᱟᱠᱷᱟᱱ ᱱᱮᱛᱟᱨ ᱠᱚᱲᱟ ᱫᱚ ᱡᱤᱣᱤᱫ ᱠᱚᱠᱚ ᱡᱟᱯᱟᱜ ᱠᱚᱣᱟ᱾ ᱦᱳᱭ, ᱟᱫᱚ ᱡᱚᱠᱷᱚᱱ ᱩᱱᱠᱤᱱ ᱢᱟᱹᱱᱢᱤ ᱡᱚᱢ ᱧᱟᱢ ᱟᱹᱠᱤᱱ ᱞᱟᱹᱜᱤᱫ ᱥᱤᱨᱟᱹ ᱜᱟᱹᱭ ᱦᱮᱸ ᱥᱤᱠᱟᱹᱨ ᱞᱮᱱᱟ᱾ ᱦᱳᱭ᱾ ᱥᱤᱨᱟᱹ ᱜᱟᱹᱭ ᱫᱚ ᱦᱮᱡ ᱠᱟᱛᱮ ᱡᱚᱠᱷᱚᱱᱮ ᱱᱩᱱᱩᱣᱟᱫ ᱠᱤᱱ ᱛᱟᱦᱮᱱ, ᱦᱳᱭ᱾ ᱟᱨ ᱥᱤᱧ ᱢᱟᱨᱥᱟᱞ ᱢᱟᱛᱠᱚᱢ ᱥᱟᱠᱟᱢ ᱨᱮᱜᱮ ᱛᱚᱣᱟᱭ ᱡᱚᱨᱚ ᱦᱚᱴᱚᱣᱟᱫ ᱠᱤᱱ ᱛᱟᱦᱮᱱ᱾ ᱦᱳᱭ᱾ ᱚᱱᱟ ᱠᱷᱟᱹᱛᱤᱨ ᱜᱮ ᱱᱟᱦᱟᱜ ᱵᱟᱝ ᱱᱩᱱᱩ ᱵᱟᱹᱜᱤ ᱞᱮᱴᱠᱟ ᱵᱚᱸᱜᱟ ᱫᱤᱥᱚᱢ ᱛᱮᱠᱚ ᱢᱟᱲᱟᱝ ᱞᱮᱱᱠᱷᱟᱱ, ᱦᱮᱸ᱾ ᱢᱟᱛᱠᱚᱢ ᱫᱟᱨᱮ ᱵᱩᱴᱟᱹ ᱨᱮᱵᱚᱱ ᱛᱚᱯᱟᱭᱮᱫ ᱠᱚᱣᱟ᱾ ᱦᱳᱭ᱾ ᱡᱩᱫᱤ ᱢᱟᱛᱠᱚᱢ ᱫᱟᱨᱮ ᱵᱟᱭ ᱛᱟᱦᱮᱱᱟ, ᱡᱟᱦᱟᱸ ᱨᱮᱵᱚᱱ ᱛᱚᱯᱟ ᱠᱚ ᱨᱮᱦᱚᱸ, ᱦᱮᱸ᱾ ᱟᱠᱚᱣᱟᱜ ᱵᱚᱦᱚᱜ ᱥᱮᱫ ᱨᱮ ᱢᱟᱛᱠᱚᱢ ᱰᱟᱹᱨ ᱫᱚᱵᱚᱱ ᱵᱤᱫ ᱟᱠᱚ ᱠᱟᱱᱟ᱾ ᱦᱳᱭ᱾ ᱪᱮᱫᱟᱜ ᱪᱮ ᱢᱟᱛᱠᱚᱢ ᱥᱟᱠᱟᱢ ᱨᱮ ᱥᱤᱨᱟᱹ ᱜᱟᱹᱭ ᱛᱚᱣᱟᱭ ᱡᱚᱨᱚ ᱦᱚᱴᱚ ᱞᱮᱜᱼᱟ᱾ ᱚᱦᱚ᱾ ᱚᱱᱟ ᱫᱟᱨᱮ ᱵᱩᱴᱟᱹ ᱨᱮ ᱜᱤᱫᱽᱨᱟᱹ ᱵᱚᱱ ᱛᱚᱯᱟ ᱞᱮᱠᱚ ᱠᱷᱟᱱ ᱛᱚᱣᱟ ᱧᱟᱢ ᱠᱟᱛᱮ ᱠᱚ ᱦᱟᱨᱟ ᱵᱩᱨᱩᱜᱼᱟ ᱢᱮᱱᱛᱮ ᱟᱵᱚᱣᱟᱜ ᱫᱚ ᱯᱟᱹᱛᱭᱟᱹᱣ ᱢᱮᱱᱟᱜᱼᱟ᱾ ᱯᱟᱹᱛᱭᱟᱹᱣ ᱢᱮᱱᱟᱜᱼᱟ᱾ ᱟᱪᱪᱷᱟ᱾ ᱟᱵᱚ ᱟᱹᱥᱩᱞ ᱞᱟᱹᱜᱤᱫ ᱥᱤᱨᱟᱹ ᱜᱟᱹᱭ ᱯᱩᱨᱟᱹᱯᱩᱨᱤ ᱜᱮ ᱦᱮᱸ ᱥᱤᱠᱟᱹᱨ ᱞᱮᱱᱟᱭ᱾ ᱦᱮᱸ᱾ ᱥᱤᱨᱟᱹ ᱜᱟᱹᱭ ᱜᱮ ᱦᱩᱲᱩ ᱦᱚᱸᱭ ᱟᱹᱜᱩᱣᱟᱫ ᱵᱚᱱ ᱛᱟᱦᱮᱱ᱾ ᱚᱦᱚ᱾ ᱚᱱᱟ ᱨᱮᱜᱮ ᱥᱤᱨᱟᱹ ᱜᱟᱹᱭᱟᱜ ᱯᱟᱨᱟᱵᱽ ᱜᱮ ᱥᱚᱨᱦᱟᱭ ᱯᱟᱨᱟᱵᱽ ᱫᱚᱵᱚᱱ ᱢᱟᱱᱟᱣᱟ᱾ ᱦᱳᱭ᱾ ᱥᱤᱨᱟᱹ ᱜᱟᱹᱭ ᱟᱵᱚ ᱫᱚ ᱦᱩᱲᱩ ᱫᱤᱯᱤᱞ ᱠᱟᱛᱮ ᱟᱹᱜᱩᱣᱟᱫ ᱵᱚᱱ ᱛᱟᱦᱮᱱᱮ᱾ ᱦᱮᱸ᱾ ᱚᱱᱟ ᱨᱮᱜᱮ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱫᱚᱵᱚᱱ ᱛᱚᱞᱮ᱾ ᱱᱚᱣᱟ ᱫᱚ ᱟᱹᱰᱤ ᱥᱟᱹᱨᱤ ᱠᱟᱛᱷᱟ ᱵᱤᱱ ᱞᱟᱹᱭ ᱠᱮᱜᱼᱟ᱾ ᱦᱮᱸ᱾ ᱥᱚᱨᱦᱟᱭ ᱯᱟᱨᱟᱵᱽ ᱨᱮ ᱜᱟᱹᱭ ᱠᱚᱣᱟᱜ ᱵᱚᱦᱚᱜ ᱨᱮ ᱦᱩᱲᱩ ᱜᱮᱞᱮ ᱵᱚᱱ ᱛᱚᱞᱟ᱾ ᱦᱳᱭ᱾ ᱚᱱᱟᱛᱮ ᱱᱟᱹᱠᱤᱱᱟᱜ ᱵᱚᱦᱚᱜ ᱨᱮᱫᱚ ᱦᱩᱲᱩ ᱜᱮᱞᱮ ᱞᱤᱧ ᱛᱚᱞ ᱟᱠᱟᱜᱼᱟ᱾ ᱟᱫᱚ ᱱᱩᱠᱤᱱ ᱫᱚᱠᱤᱱ ᱜᱟᱹᱭ ᱠᱟᱱᱟ᱾ ᱭᱟ, ᱠᱩᱲᱤ ᱫᱚ ᱜᱟᱹᱭ ᱜᱮ ᱢᱟᱲᱟᱝ ᱫᱚᱵᱚᱱ ᱢᱮᱛᱟ ᱠᱚ ᱛᱟᱦᱮᱸᱫ᱾ ᱟᱦᱟ᱾ ᱠᱩᱲᱤ ᱫᱚ ᱜᱟᱹᱭ ᱜᱮᱵᱚᱱ ᱢᱮᱛᱟ ᱠᱚ ᱠᱷᱟᱱ ᱠᱚ ᱟᱹᱲᱤᱥᱚᱜᱼᱟ᱾ ᱦᱮᱸ᱾ ᱜᱟᱹᱭ ᱠᱷᱚᱱ ᱜᱮ ᱠᱩᱲᱤ ᱫᱚᱵᱚᱱ ᱢᱟᱹᱭ ᱟᱠᱚ ᱠᱟᱱᱟ᱾ ᱜᱟᱹᱭ ᱵᱚᱫᱚᱞ ᱛᱮ ᱢᱟᱹᱭ᱾ ᱟᱫᱚ ᱥᱤᱨᱟᱹ ᱜᱟᱹᱭᱟᱜ ᱯᱟᱨᱟᱵᱽ ᱜᱮ ᱱᱟᱦᱟᱜ ᱥᱚᱨᱦᱟᱭ ᱯᱟᱨᱟᱵᱽ᱾ ᱦᱮᱸ᱾ ᱛᱤᱱ ᱡᱚᱦᱚᱜ ᱢᱟᱹᱱᱢᱤ ᱟᱹᱥᱩᱞ ᱞᱟᱹᱜᱤᱫ ᱞᱤᱴᱟᱹ ᱴᱷᱟᱹᱠᱩᱨ ᱥᱤᱨᱟᱹ ᱜᱟᱹᱭ ᱟᱹᱜᱩ ᱞᱮᱫᱮᱭᱟ, ᱦᱳᱭ᱾ ᱩᱱ ᱵᱮᱲᱟ ᱨᱮᱜᱮ ᱥᱤᱨᱟᱹ ᱜᱟᱹᱭ ᱫᱚ ᱢᱮᱱ ᱞᱮᱜᱼᱟ, ᱦᱮᱸ᱾ ᱤᱧ ᱫᱚ ᱢᱟᱹᱱᱢᱤ ᱟᱹᱥᱩᱞᱤᱧ ᱪᱟᱞᱟᱜ ᱨᱮᱦᱚᱸ, ᱤᱠᱷᱟᱹᱱ ᱢᱤᱫ ᱥᱮᱨᱢᱟ ᱨᱮ ᱢᱤᱫ ᱫᱷᱟᱣ ᱱᱚᱣᱟ ᱦᱤᱦᱤᱲᱤ ᱛᱮᱫᱚᱢ ᱟᱹᱜᱩ ᱨᱩᱣᱟᱹᱲᱤᱧ ᱜᱮᱭᱟ᱾ ᱵᱟᱝ ᱱᱚᱣᱟ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱧ ᱜᱮᱭᱟ᱾ ᱢᱟᱲᱟᱝ ᱥᱤᱨᱟᱹ ᱜᱮ ᱢᱮᱱ ᱞᱮᱜᱼᱟ, ᱱᱤᱛᱚᱜ ᱫᱚ ᱱᱚᱣᱟ ᱡᱟᱭᱜᱟ ᱨᱮᱱ ᱫᱚ ᱛᱟᱞᱟᱝ ᱠᱩᱲᱤ ᱦᱚᱸᱠᱚ ᱢᱮᱱ ᱜᱮᱭᱟ᱾ ᱪᱮᱫ ᱠᱚ ᱢᱮᱱ? ᱱᱚᱣᱟ ᱡᱟᱭᱜᱟ ᱠᱷᱚᱱ ᱫᱚᱲᱦᱟ ᱵᱟᱯᱞᱟ ᱵᱤᱰᱟᱹᱜ ᱢᱮ᱾ ᱦᱮᱸ᱾ ᱢᱮᱱᱟᱭ ᱯᱟᱨᱣᱟ ᱵᱩᱨᱩ ᱥᱮᱸᱫᱽᱨᱟ ᱨᱮᱫᱚ ᱵᱷᱟᱹᱭ ᱞᱟᱝ ᱨᱩᱣᱟᱹᱲ ᱜᱮᱭᱟ᱾ ᱱᱚᱣᱟ ᱢᱟ ᱠᱩᱲᱤ ᱦᱚᱸᱠᱚ ᱩᱭᱦᱟᱹᱨ ᱠᱟᱜ ᱠᱟᱱ ᱢᱮᱱᱟ ᱠᱚ, ᱢᱮᱱᱟ ᱠᱚ᱾ ᱦᱳᱭ, ᱟᱫᱚ ᱩᱱᱤ ᱦᱚᱸ ᱚᱱᱠᱟ ᱜᱮ ᱢᱮᱱ ᱞᱮᱜᱼᱟᱭ᱾ ᱦᱳᱭ᱾ ᱤᱧ ᱫᱚ ᱢᱤᱫ ᱥᱮᱨᱢᱟ ᱨᱮ ᱢᱤᱫ ᱫᱷᱟᱣ ᱱᱚᱣᱟ ᱟᱹᱛᱩ ᱫᱤᱥᱚᱢ ᱫᱚᱢ ᱞᱮᱵᱮᱫ ᱨᱩᱣᱟᱹᱲ ᱦᱚᱪᱚᱧ ᱜᱮᱭᱟ᱾ ᱟᱪᱪᱷᱟ᱾ ᱟᱫᱚ ᱚᱱᱟ ᱨᱮᱜᱮ ᱞᱤᱴᱟᱹ ᱴᱷᱟᱹᱠᱩᱨ ᱫᱚ ᱱᱟᱦᱟᱜ ᱥᱤᱨᱟᱹᱜᱟᱹᱭ ᱦᱤᱦᱤᱲᱤ ᱛᱮ ᱤᱫᱤ ᱞᱮᱫᱮ ᱜᱮᱭᱟᱭ᱾ ᱟᱡᱟᱜ ᱟᱹᱛᱩ ᱫᱤᱥᱚᱢᱮ ᱞᱮᱵᱮᱫ ᱨᱩᱣᱟᱹᱲ ᱦᱚᱪᱚ ᱞᱮᱫᱮ ᱜᱮᱭᱟ᱾ ᱟᱫᱚ ᱥᱤᱨᱟᱹᱜᱟᱹᱭᱟᱜ ᱯᱟᱨᱟᱵᱽ ᱟᱵᱚ ᱱᱤᱛᱚᱜ ᱥᱚᱨᱦᱟᱭ ᱯᱟᱨᱟᱵᱽ ᱵᱚᱱ ᱢᱟᱱᱟᱣᱟ᱾ ᱦᱮᱸ᱾ ᱢᱮᱱᱠᱷᱟᱱ ᱵᱟᱝ ᱵᱚᱱ ᱵᱟᱲᱟᱭᱟ ᱦᱤᱦᱤᱲᱤ ᱫᱚ ᱚᱠᱟᱨᱮ᱾ ᱟᱪᱪᱷᱟ᱾ ᱢᱮᱱᱠᱷᱟᱱ ᱵᱚᱱ ᱵᱟᱲᱟᱭᱟ ᱢᱟᱲᱟᱝ ᱯᱤᱦᱤᱲᱤ ᱨᱮᱫᱚ ᱵᱚᱸᱜᱟ ᱵᱩᱨᱩ ᱠᱚ ᱚᱯᱮᱞ ᱞᱮᱱᱟ᱾ ᱦᱮᱸ᱾ ᱦᱤᱦᱤᱲᱤ ᱨᱮᱜᱮ ᱚᱵᱚᱞᱟ ᱡᱤᱣᱤ ᱡᱤᱵᱚᱱ ᱠᱚ ᱚᱯᱮᱞ ᱞᱮᱱᱟ᱾ ᱟᱪᱪᱷᱟ᱾ ᱟᱨ ᱯᱤᱯᱤᱲᱤ ᱨᱮ ᱮᱱᱟᱝ ᱢᱟᱹᱱᱢᱤ ᱫᱚᱵᱚᱱ ᱥᱤᱨᱡᱚᱱ ᱟᱠᱟᱱᱟ᱾ ᱟᱪᱪᱷᱟ, ᱟᱪᱪᱷᱟ᱾ ᱚᱱᱟ ᱨᱮᱜᱮ ᱵᱚᱠᱚᱧ, ᱡᱟᱦᱟᱸ ᱡᱟᱭᱜᱟ ᱨᱮ ᱜᱚᱴ ᱵᱚᱱ ᱵᱚᱸᱜᱟᱭᱟ, ᱚᱱᱟ ᱜᱚᱴ ᱵᱚᱸᱜᱟ ᱡᱟᱭᱜᱟ ᱨᱮᱫᱚ ᱵᱤᱞᱤ ᱫᱚᱦᱚ ᱠᱟᱛᱮ ᱜᱮ ᱦᱤᱦᱤᱲᱤ ᱢᱮᱱᱛᱮ ᱵᱚᱱ ᱵᱮᱱᱟᱣᱮᱫ᱾ ᱟᱪᱪᱷᱟ᱾ ᱪᱮᱫᱟᱜ ᱪᱮ ᱵᱤᱞᱤ ᱨᱮᱫᱚ ᱡᱤᱣᱤ ᱡᱤᱵᱚᱱ ᱢᱮᱱᱟᱜᱼᱟ᱾ ᱢᱮᱱᱟᱜᱼᱟ᱾ ᱟᱨ ᱩᱱᱤ ᱫᱚᱭ ᱚᱵᱚᱞᱟ ᱜᱮᱭᱟ᱾ ᱦᱳᱭ᱾ ᱚᱵᱚᱞᱟ ᱡᱤᱣᱤ ᱡᱤᱵᱚᱱ ᱜᱮ ᱦᱤᱦᱤᱲᱤ ᱨᱮᱠᱚ ᱛᱟᱦᱮᱸ ᱠᱟᱱᱟ᱾ ᱦᱮᱸ᱾ ᱚᱱᱟ ᱨᱮᱜᱮ ᱚᱱᱟ ᱜᱚᱴ ᱵᱚᱸᱜᱟ ᱡᱟᱭᱜᱟ ᱵᱤᱞᱤ ᱫᱚᱦᱚ ᱠᱟᱛᱮ ᱜᱮ ᱦᱤᱦᱤᱲᱤ ᱢᱮᱱᱛᱮ ᱵᱚᱱ ᱵᱮᱱᱟᱣᱮᱫᱼᱟ᱾ ᱜᱟᱹᱭ ᱠᱚ ᱟᱠᱚ ᱟᱹᱛᱩ ᱫᱤᱥᱚᱢ ᱵᱚᱱ ᱞᱮᱵᱮᱫ ᱨᱩᱣᱟᱹᱲ ᱦᱚᱪᱚᱭᱮᱫ ᱠᱚᱣᱟ, ᱦᱳᱭ᱾ ᱵᱟᱝ ᱜᱚᱴ ᱵᱚᱱ ᱞᱮᱵᱮᱫ ᱦᱚᱪᱚᱭᱮᱫ ᱠᱚᱣᱟ᱾ ᱞᱮᱵᱮᱫ ᱦᱚᱪᱚᱭᱮᱫ ᱠᱚᱣᱟ᱾ ᱟᱫᱚ ᱥᱤᱨᱟᱹ ᱜᱟᱹᱭᱟᱜ ᱯᱟᱨᱟᱵᱽ ᱜᱮ ᱱᱟᱦᱟᱜ ᱥᱚᱨᱦᱟᱭ ᱯᱟᱨᱟᱵᱽ᱾ ᱦᱮᱸ᱾ ᱚᱱᱠᱟ ᱜᱮ ᱯᱤᱞᱪᱩ ᱵᱮᱴᱟ ᱯᱤᱞᱪᱩ ᱵᱤᱴᱤ ᱦᱚᱸᱠᱤᱱ ᱦᱟᱨᱟ ᱵᱩᱨᱩ ᱤᱫᱤ ᱞᱮᱱᱟ᱾ ᱦᱮᱸ᱾ ᱡᱟᱣᱟᱱ ᱡᱩᱣᱟᱹᱱ ᱫᱤᱱ ᱫᱚ ᱥᱮᱴᱮᱨ ᱞᱮᱱᱟ᱾ ᱟᱪᱪᱷᱟ᱾ ᱟᱫᱚ ᱡᱟᱣᱟᱱ ᱡᱩᱣᱟᱹᱱ ᱫᱤᱱ ᱥᱮᱴᱮᱨᱮᱱ ᱠᱷᱟᱱ, ᱮᱱᱠᱷᱟᱱ ᱜᱚᱢᱠᱮ, ᱡᱟᱣᱟᱱ ᱡᱩᱣᱟᱹᱱ ᱠᱚᱫᱚᱢ ᱴᱷᱤᱠᱟᱹ ᱟᱠᱟᱫ ᱠᱚᱣᱟ? ᱡᱟᱣᱟᱱ ᱡᱩᱣᱟᱹᱱ ᱠᱚᱫᱚ ᱛᱟᱞᱟᱝ ᱤᱧᱤᱧ ᱴᱷᱤᱠᱟᱹ ᱠᱚᱣᱟ᱾ ᱵᱟᱝ, ᱱᱟᱹᱭ ᱥᱩᱱᱟᱨᱟᱢ ᱜᱚᱢᱠᱮᱧ ᱢᱮᱛᱟᱭ ᱠᱟᱱᱟ᱾ ᱩᱱᱤ ᱫᱚᱭ ᱴᱷᱤᱠᱟᱹ ᱠᱚᱣᱟ ᱪᱮ ᱵᱟᱝᱟ? ᱤᱧ ᱫᱚ ᱯᱩᱨᱟᱹᱯᱩᱨᱤᱧ ᱴᱷᱤᱠᱟᱹ ᱫᱟᱲᱮᱭᱟᱠᱚᱣᱟ᱾ ᱠᱩᱲᱤ ᱦᱚᱸᱠᱚ ᱡᱩᱣᱟᱹᱱ ᱟᱠᱟᱱ ᱠᱷᱟᱱᱤᱧ ᱴᱷᱤᱠᱟᱹ ᱠᱚᱣᱟ, ᱠᱚᱲᱟ ᱦᱚᱸ᱾ ᱡᱚᱛᱚᱧ, ᱟᱪᱪᱷᱟ, ᱴᱷᱤᱠᱟᱹ ᱠᱚᱣᱟ ᱭᱟ᱾ ᱚᱠᱟ ᱞᱮᱠᱟᱱ ᱠᱚᱫᱚ ᱠᱚ ᱡᱩᱣᱟᱹᱱ ᱟᱠᱟᱱᱟ? ᱠᱩᱲᱤ? ᱦᱳᱭ, ᱠᱩᱲᱤ ᱨᱮᱦᱚᱸ ᱠᱩᱲᱤ ᱫᱚ ᱛᱟᱞᱟᱝ ᱡᱟᱦᱟᱸᱭ ᱧᱮᱞ ᱠᱚᱢ, ᱦᱮᱸ᱾ ᱢᱟᱲᱟᱝ ᱢᱟ ᱠᱟᱹᱡ ᱠᱟᱹᱡ ᱠᱚ ᱛᱟᱦᱮᱱᱟ᱾ ᱦᱳᱭ᱾ ᱛᱤᱱ ᱡᱚᱦᱚᱜ ᱠᱚ ᱦᱟᱨᱟ ᱡᱩᱣᱟᱹᱱ ᱤᱫᱤᱜᱼᱟ, ᱡᱩᱣᱟᱹᱱ ᱩᱛᱟᱹᱨᱚᱜᱼᱟ ᱠᱚ᱾ ᱦᱳᱭ᱾ ᱩᱱ ᱡᱚᱦᱚᱜ ᱫᱚ ᱛᱟᱞᱟᱝ ᱩᱢᱩᱜ ᱡᱚᱦᱚᱜ ᱫᱚ ᱡᱚᱛᱚ ᱠᱩᱲᱤ ᱦᱚᱴᱚᱜ ᱨᱮᱠᱚ ᱥᱟᱭᱟ᱾ ᱦᱚᱴᱚᱜ ᱨᱮ᱾ ᱢᱟᱲᱟᱝ ᱫᱚ ᱵᱟᱠᱚ ᱥᱟᱭᱟ, ᱡᱩᱣᱟᱹᱱ ᱟᱠᱟᱱ ᱠᱷᱟᱱ ᱠᱩᱲᱤ ᱩᱢᱩᱜ ᱡᱚᱦᱚᱜ ᱫᱚ ᱦᱚᱴᱚᱜ ᱨᱮ ᱥᱟᱭᱟ᱾ ᱮᱱᱠᱷᱟᱱ ᱴᱷᱤᱠᱟᱹᱭᱟᱢ ᱩᱱᱤ ᱫᱚ ᱮᱱᱠᱷᱟᱱ ᱴᱷᱤᱠᱟᱹᱭᱟᱢ ᱩᱱᱤ ᱫᱚᱭ ᱡᱩᱣᱟᱹᱱ ᱮᱱᱟ᱾ ᱟᱨ ᱡᱩᱫᱤ ᱠᱚᱲᱟ ᱛᱟᱱᱟᱜ ᱠᱷᱟᱱ? ᱠᱚᱲᱟ ᱫᱚ ᱵᱟᱢ ᱧᱮᱞ ᱟᱠᱟᱫ ᱠᱚᱣᱟ ᱪᱮ? ᱦᱳᱭ᱾ ᱮᱱᱟᱝ ᱦᱟᱸᱰᱮ ᱦᱟᱱᱟ ᱵᱩᱨᱩ ᱞᱟᱛᱟᱨ ᱨᱮ᱾ ᱦᱮᱸ᱾ ᱠᱷᱟᱹᱞᱤ ᱪᱮᱫ ᱞᱮᱠᱟ ᱠᱷᱟᱹᱞᱤ ᱠᱚ ᱢᱮᱞᱚᱴ ᱵᱟᱲᱟᱭᱟ ᱰᱟᱺᱜᱩᱣᱟᱹ ᱠᱩᱲᱤ ᱛᱟᱭᱚᱢ ᱨᱮ᱾ ᱡᱩᱣᱟᱹᱱ ᱠᱚᱲᱟ ᱫᱚ ᱚᱱᱮ ᱚᱱᱠᱟ ᱟᱠᱚ ᱞᱟᱹᱭᱟᱢ ᱠᱟᱹᱱᱟᱹᱧ᱾ ᱟᱨ ᱦᱳᱭ᱾ ᱡᱟᱦᱟᱸ ᱨᱮ ᱫᱚᱝ ᱞᱟᱜᱽᱬᱮ ᱮᱱᱮᱡ ᱦᱩᱭᱩᱜᱼᱟ, ᱦᱮᱸ᱾ ᱚᱱᱟ ᱠᱚᱨᱮ ᱢᱟ ᱛᱟᱹᱦᱩ ᱵᱟᱠᱚ ᱴᱟᱨᱦᱟᱜᱼᱟ, ᱠᱷᱟᱹᱞᱤ ᱠᱚ ᱰᱤᱰᱤ ᱵᱷᱤᱲᱚᱜᱼᱟ᱾ ᱟᱪᱪᱷᱟ, ᱟᱪᱪᱷᱟ᱾ ᱩᱱᱠᱩ ᱫᱚᱠᱚ ᱡᱩᱣᱟᱹᱱ ᱠᱚᱜᱼᱟ᱾ ᱡᱩᱣᱟᱹᱱ ᱠᱚᱜᱼᱟ ᱠᱚ᱾ ᱟᱨ ᱟᱫᱚᱢ ᱫᱚ ᱡᱩᱣᱟᱹᱱ ᱠᱚᱫᱚ ᱠᱚ ᱵᱟᱯᱞᱟ ᱠᱚᱜᱼᱟ ᱭᱟ, ᱩᱱᱠᱩ ᱡᱟᱦᱟᱸ ᱠᱚ ᱟᱫᱷᱱᱟᱨ ᱧᱚᱜ ᱠᱚᱜᱼᱟ᱾ ᱩᱱᱠᱩ ᱫᱚᱠᱚ ᱵᱟᱯᱞᱟ ᱠᱚᱜᱼᱟ᱾ ᱮᱱᱠᱷᱟᱱ ᱢᱟᱲᱟᱝᱤᱡ ᱢᱩᱠᱷᱤᱭᱟᱹ ᱢᱚᱱᱛᱨᱤ ᱫᱚ ᱛᱚᱵᱮ? ᱚᱠᱚᱭ? ᱱᱚᱵᱤᱱ ᱯᱚᱴᱱᱟᱭᱮᱠ᱾ ᱦᱮᱸ᱾ ᱚ ᱦᱚᱸ, ᱩᱱᱤ ᱫᱚ ᱵᱟᱭ ᱵᱟᱯᱞᱟ ᱟᱠᱟᱱᱟ? ᱵᱟᱭ ᱵᱟᱯᱞᱟ ᱟᱠᱟᱱᱟ᱾ ᱮᱭᱟ, ᱵᱟᱯᱞᱟᱜᱼᱟᱭ ᱢᱮᱱᱛᱮ ᱴᱷᱤᱠᱟᱹ ᱠᱮᱜᱼᱟᱹᱧ᱾ ᱦᱮᱸ᱾ ᱵᱟᱯᱞᱟᱜᱼᱟᱭ ᱢᱮᱱᱛᱮ ᱜᱟᱹᱰᱤ ᱠᱚ ᱠᱷᱩᱵ ᱰᱷᱮᱨᱮ ᱠᱤᱨᱤᱧ ᱡᱟᱨᱣᱟ ᱞᱮᱜᱼᱟ᱾ ᱟᱪᱪᱷᱟ᱾ ᱚᱱᱟ 5 ᱴᱟᱠᱟ ᱜᱟᱹᱰᱤ ᱫᱚ ᱪᱮᱫ ᱠᱟᱱᱟ? ᱚᱱᱟ ᱫᱚ ᱵᱟᱹᱨᱭᱟᱹᱛ ᱠᱚ ᱵᱟᱠᱷᱨᱟ᱾ ᱟᱪᱪᱷᱟ, ᱟᱪᱪᱷᱟ᱾ ᱟᱵᱚ ᱫᱚ ᱦᱩᱱᱟᱹᱝ ᱡᱚᱛᱚ, ᱟᱵᱚ ᱩᱰᱤᱥᱟ ᱥᱟᱨᱟ ᱨᱮᱱ ᱫᱚ ᱡᱚᱛᱚ ᱵᱟᱹᱨᱭᱟᱹᱛᱚᱜ ᱵᱚ ᱥᱮᱱᱚᱜᱼᱟ᱾ ᱠᱩᱲᱤ ᱠᱚᱲᱟ᱾ ᱠᱩᱲᱤ ᱠᱚᱲᱟ ᱡᱚᱛᱚ ᱦᱩᱱᱟᱹᱝ ᱵᱟᱹᱨᱭᱟᱹᱛᱚᱜ᱾ ᱦᱮᱸ᱾ ᱢᱳᱦᱚᱱ ᱥᱟᱞᱟᱜ ᱵᱷᱳᱴ ᱨᱮ ᱵᱟᱭ ᱫᱟᱲᱮ ᱞᱮᱱᱠᱷᱟᱱ ᱛᱟᱭᱚᱢ ᱦᱟᱹᱱᱠᱩ ᱠᱩᱲᱤ ᱯᱟᱴᱷᱟ ᱵᱟᱠᱚ ᱨᱮᱵᱮᱱ ᱞᱮᱱᱟᱭᱟ᱾ ᱵᱟᱯᱞᱟ ᱨᱟᱹᱯᱩᱫ ᱮᱱᱟ, ᱟᱨ ᱚᱠᱟᱨᱮ ᱵᱟᱯᱞᱟᱜᱼᱟ? ᱵᱟᱭ ᱵᱟᱯᱞᱟ ᱵᱟᱠᱚ ᱠᱩᱥᱤᱭᱟᱭ ᱠᱟᱱᱟ᱾ ᱟᱪᱪᱷᱟ᱾ ᱚᱱᱟᱛᱮ ᱛᱟᱞᱟᱝ ᱤᱧ ᱫᱚ ᱡᱩᱣᱟᱹᱱ ᱠᱚᱫᱚ ᱡᱚᱛᱚᱧ ᱴᱷᱤᱠᱟᱹ ᱠᱚᱣᱟ᱾ ᱡᱚᱛᱚ? ᱡᱚᱛᱚ ᱩᱛᱟᱹᱨ ᱡᱚᱛᱚ᱾ ᱱᱚᱣᱟ ᱫᱷᱟᱹᱨᱛᱤ ᱯᱩᱨᱤ ᱨᱮ ᱡᱟᱦᱟᱸ ᱜᱮ ᱥᱤᱨᱡᱚᱱᱤᱭᱟᱹᱭ ᱥᱤᱨᱡᱚᱱ ᱟᱠᱟᱫ ᱵᱚᱱ, ᱦᱮᱸ᱾ ᱢᱟᱱᱮ ᱢᱩᱡ ᱠᱷᱚᱱ ᱮᱦᱚᱵ ᱠᱟᱛᱮ ᱡᱚᱛᱚ᱾ ᱢᱩᱡ ᱦᱚᱸ ᱢᱩᱡ ᱤᱧ ᱴᱷᱤᱠᱟᱹᱭᱮᱭᱟ᱾ ᱤᱧ ᱫᱚᱧ ᱡᱩᱣᱟᱹᱱ ᱟᱠᱟᱱᱟ ᱪᱮ ᱵᱟᱝ? ᱟᱢ ᱫᱚᱢ ᱡᱩᱣᱟᱹᱱ ᱟᱠᱟᱱᱟ᱾ ᱪᱮᱫ ᱞᱮᱠᱟᱨᱮᱢ ᱴᱷᱤᱠᱟᱹᱧ ᱠᱟᱱᱟ? ᱭᱟ, ᱟᱢ ᱫᱚᱢ ᱠᱟᱪᱟ ᱟᱠᱟᱱ ᱫᱚ᱾ ᱤᱧ ᱞᱮᱠᱟᱱ ᱦᱟᱯ ᱯᱮᱱᱴ ᱠᱚᱫᱚ ᱵᱟᱠᱚ ᱡᱩᱣᱟᱹᱱ ᱠᱚᱜᱼᱟ᱾ ᱟᱪᱪᱷᱟ᱾ ᱠᱷᱟᱹᱸᱰᱤᱭᱟᱹ ᱯᱮᱱᱴ ᱠᱚ ᱧᱮᱞ ᱠᱚᱢ ᱥᱮ ᱜᱤᱫᱽᱨᱟᱹ ᱠᱚ᱾ ᱦᱳᱭ᱾ ᱩᱱᱠᱩ ᱫᱚ ᱵᱟᱠᱚ ᱡᱩᱣᱟᱹᱱ᱾ ᱟᱪᱪᱷᱟ, ᱡᱚᱛᱚ ᱠᱚ ᱡᱩᱣᱟᱹᱱ ᱠᱚ ᱤᱧ ᱫᱚ ᱡᱚᱛᱚ ᱩᱛᱟᱹᱨ ᱡᱚᱛᱚᱧ ᱴᱷᱤᱠᱟᱹ ᱠᱚᱣᱟ᱾ ᱥᱤᱠᱲᱤᱡ ᱦᱚᱸᱭ ᱡᱩᱣᱟᱹᱱ ᱟᱠᱟᱱ ᱠᱷᱟᱱᱤᱧ ᱴᱷᱤᱠᱟᱹᱭᱮᱭᱟ᱾ ᱟᱪᱪᱷᱟ, ᱢᱩᱡ ᱦᱚᱸ? ᱢᱩᱡ ᱦᱚᱸ᱾ ᱟᱪᱪᱷᱟ, ᱢᱮᱨᱚᱢ ᱛᱟᱱᱟᱜ ᱠᱷᱟᱱ? ᱢᱮᱨᱚᱢ ᱦᱚᱸ, ᱢᱮᱨᱚᱢ ᱠᱩᱲᱤ ᱦᱚᱸᱧ ᱴᱷᱤᱠᱟᱹᱭᱮᱭᱟ, ᱢᱮᱨᱚᱢ ᱠᱚᱲᱟ ᱦᱚᱸ᱾ ᱟᱪᱪᱷᱟ, ᱚᱠᱟ ᱞᱮᱠᱟᱱ ᱠᱚᱫᱚ ᱡᱩᱣᱟᱹᱱ ᱠᱚ? ᱡᱩᱣᱟᱹᱱ? ᱦᱮᱸ᱾ ᱢᱮᱨᱚᱢ ᱠᱩᱲᱤ ᱪᱮ ᱢᱮᱨᱚᱢ ᱠᱚᱲᱟᱧ ᱞᱟᱹᱭᱟᱢᱟ? ᱦᱳᱭ, ᱠᱩᱲᱤ ᱢᱮᱨᱚᱢ ᱞᱟᱹᱭ ᱢᱟᱲᱟᱝ ᱢᱮᱥᱮ᱾ ᱢᱮᱨᱚᱢ ᱠᱩᱲᱤ ᱫᱚ ᱛᱟᱞᱟᱝ ᱠᱚ ᱡᱩᱣᱟᱹᱱ ᱞᱮᱱᱠᱷᱟᱱ ᱩᱛᱤ ᱥᱩᱛᱤ ᱠᱚ ᱦᱚᱦᱚᱭᱟ᱾ ᱦᱮᱸ᱾ ᱩᱱᱠᱩ ᱫᱚ ᱦᱚᱦᱚ ᱨᱮᱜᱮᱢ ᱴᱷᱤᱠᱟᱹ ᱠᱚᱣᱟ, ᱱᱩᱭ ᱢᱮᱨᱚᱢ ᱫᱚᱭ ᱡᱩᱣᱟᱹᱱ ᱟᱠᱟᱱᱟ᱾ ᱟᱪᱪᱷᱟ᱾ ᱱᱚᱝᱠᱟ ᱠᱚ ᱦᱚᱦᱚᱭᱟ, "ᱜᱟᱛᱮ!" ᱟᱨ ᱱᱚᱛᱮ ᱟᱧᱪᱟᱨ ᱠᱚ ᱦᱤᱞᱟᱹᱣᱟ, "ᱜᱟᱛᱮ!" ᱚᱱᱠᱟ ᱡᱩᱫᱤ ᱡᱟᱦᱟᱸᱭ ᱢᱮᱨᱚᱢ ᱠᱩᱲᱤ ᱦᱚᱦᱚ ᱠᱮᱜᱼᱟᱭ, ᱦᱮᱸ᱾ ᱮᱱᱠᱷᱟᱱ ᱴᱷᱤᱠᱟᱹᱭᱟᱢ ᱱᱩᱭ ᱢᱮᱨᱚᱢ ᱫᱚᱭ ᱡᱩᱣᱟᱹᱱ ᱮᱱᱟ᱾ ᱟᱪᱪᱷᱟ᱾ ᱟᱨ ᱠᱚᱲᱟ, ᱦᱳᱭ, ᱠᱚᱲᱟ ᱢᱮᱨᱚᱢ᱾ ᱠᱚᱲᱟ ᱢᱮᱨᱚᱢ ᱫᱚ ᱛᱟᱹᱦᱩ ᱟᱞᱜᱟ ᱛᱟᱞᱟᱝ ᱮᱢ ᱴᱷᱤᱠᱟᱹ ᱠᱚᱣᱟ᱾ ᱩᱱᱠᱩ ᱫᱚ ᱟᱨᱦᱚᱸ ᱛᱟᱹᱦᱩ ᱠᱚᱢ ᱵᱚᱭᱚᱥ ᱨᱮᱠᱚ ᱡᱩᱣᱟᱹᱱᱚᱜ᱾ ᱠᱚᱲᱟ ᱢᱮᱨᱚᱢ᱾ ᱠᱚᱲᱟ ᱢᱮᱨᱚᱢ ᱫᱚ ᱩᱱᱠᱩ ᱫᱚ ᱪᱮᱫ ᱠᱚ ᱪᱤᱠᱟᱹᱭᱟ ᱤᱧ ᱞᱟᱹᱭᱟᱢ ᱠᱟᱱᱟ, ᱡᱩᱣᱟᱹᱱ ᱞᱮᱱᱠᱷᱟᱱ ᱠᱚ, ᱦᱮᱸ᱾ ᱢᱤᱫ ᱞᱮᱠᱟ ᱟᱵᱚ ᱱᱩᱠᱩ ᱢᱤᱫ ᱞᱮᱛᱟᱲ ᱜᱮ ᱩᱱᱠᱩ ᱫᱚ ᱥᱚᱯᱷᱚᱞ ᱡᱚᱢ ᱦᱚᱲ ᱞᱮᱠᱟ, ᱚᱱᱟ ᱠᱚᱢᱲᱟ ᱯᱚᱥᱚᱫ ᱠᱚ ᱪᱮ ᱨᱟᱡᱽᱱᱤᱵᱟᱥ ᱠᱚ ᱢᱮᱱᱟᱜᱼᱟ, ᱦᱮᱸ᱾ ᱚᱱᱟ ᱡᱚᱢ ᱦᱚᱲ ᱞᱮᱠᱟ ᱢᱚᱪᱟ ᱢᱤᱫ ᱞᱮᱛᱟᱲ ᱠᱚ ᱚᱱᱠᱟ ᱚᱱᱠᱟ ᱠᱮᱫ ᱠᱷᱟᱱᱮ ᱩᱱᱤ ᱢᱮᱨᱚᱢ ᱠᱚᱲᱟ ᱫᱚ ᱴᱷᱤᱠᱟᱹᱭᱟᱢ ᱡᱩᱣᱟᱹᱱ᱾ ᱟᱪᱪᱷᱟ, ᱟᱪᱪᱷᱟ᱾ ᱱᱤᱭᱟᱹ ᱫᱷᱟᱣ ᱤᱧ ᱠᱤᱨᱤᱧ ᱠᱚ ᱠᱷᱟᱱ ᱟᱢ ᱜᱤᱧ ᱤᱫᱤ ᱢᱮᱭᱟ᱾ ᱤᱧ ᱤᱫᱤᱭᱤᱧ ᱢᱮᱥᱮ ᱱᱟᱜ, ᱤᱧ ᱴᱷᱟᱹᱣᱠᱟᱹ ᱡᱩᱣᱟᱹᱱ ᱴᱷᱤᱠ ᱠᱚᱞᱟᱝ ᱵᱟᱪᱷᱟᱣ ᱟᱢᱟ᱾ ᱟᱪᱪᱷᱟ, ᱟᱪᱪᱷᱟ᱾ ᱦᱳᱭ, ᱟᱫᱚ ᱡᱟᱣᱟᱱ ᱡᱩᱣᱟᱹᱱ ᱫᱤᱱ ᱥᱮᱴᱮᱨ ᱟᱠᱟᱱ ᱠᱷᱟᱱ, ᱦᱮᱸ᱾ ᱞᱤᱴᱟᱹ ᱴᱷᱟᱹᱠᱩᱨ ᱟᱫᱚ ᱯᱤᱞᱪᱩ ᱵᱮᱴᱟ ᱯᱤᱞᱪᱩ ᱵᱤᱴᱤ ᱛᱟᱹᱠᱤᱱ ᱚᱠᱟ ᱞᱮᱠᱟᱱ ᱠᱟᱛᱷᱟ ᱱᱟᱦᱟᱜ ᱢᱮᱛᱟ ᱠᱤᱱ ᱠᱟᱱᱟ᱾ ᱟᱪᱪᱷᱟ᱾ ᱯᱤᱞᱪᱩ ᱵᱮᱴᱟ, ᱯᱤᱞᱪᱩ ᱵᱤᱴᱤ, ᱡᱟᱣᱟᱱ ᱫᱤᱱ ᱢᱟ, ᱡᱩᱣᱟᱹᱱ ᱫᱤᱱ ᱢᱟ ᱥᱮᱴᱮᱨᱮᱱᱟ ᱫᱚ᱾ ᱯᱤᱞᱪᱩ ᱵᱮᱴᱟ, ᱯᱤᱞᱪᱩ ᱵᱤᱴᱤ, ᱡᱟᱣᱟᱱ ᱫᱤᱱ ᱢᱟ, ᱡᱩᱣᱟᱹᱱ ᱫᱤᱱ ᱟᱫᱚ ᱡᱚᱠᱷᱚᱱ ᱞᱤᱴᱟᱹ ᱴᱷᱟᱹᱠᱩᱨ ᱯᱤᱞᱪᱩ ᱵᱮᱴᱟ ᱯᱤᱞᱪᱩ ᱵᱤᱴᱤ ᱛᱤᱠᱤᱱᱮ ᱢᱮᱛᱟ ᱠᱤᱱ ᱠᱟᱱᱟ, ᱦᱳᱭ᱾ ᱡᱟᱣᱟᱱ ᱡᱩᱣᱟᱹᱱ ᱫᱤᱱ ᱢᱟ ᱥᱮᱴᱮᱨᱮᱱᱟ᱾ ᱥᱮᱴᱮᱨᱮᱱᱟ᱾ ᱵᱤᱨ ᱵᱩᱨᱩ ᱛᱮᱵᱚᱱ ᱪᱟᱞᱟᱜᱼᱟ᱾ ᱦᱳᱭ᱾ ᱨᱟᱹᱱᱩ ᱨᱟᱱ ᱫᱚᱵᱚᱱ ᱞᱟ ᱟᱹᱜᱩᱭᱟ᱾ ᱟᱪᱪᱷᱟ᱾ ᱨᱟᱹᱱᱩ ᱫᱚᱵᱚᱱ ᱵᱮᱱᱟᱣᱟ᱾ ᱥᱟᱜᱟᱫ ᱪᱟᱣᱞᱮ ᱦᱟᱺᱰᱤ ᱵᱚᱱ ᱫᱚᱦᱚᱭᱟ᱾ ᱯᱮ ᱯᱤᱲᱦᱤ ᱨᱤᱱ ᱵᱚᱸᱜᱟ ᱵᱩᱨᱩ ᱫᱚ ᱵᱚᱸᱜᱟ ᱦᱟᱹᱴᱤᱧ ᱟᱠᱚ ᱵᱤᱱ᱾ ᱟᱪᱪᱷᱟ᱾ ᱚᱱᱟ ᱛᱟᱭᱚᱢ ᱟᱹᱵᱤᱱ ᱠᱟᱹᱴᱤᱡ ᱠᱟᱹᱴᱤᱡ ᱪᱮᱯᱮᱡ ᱦᱟᱹᱴᱤᱧ᱾ ᱪᱮᱯᱮᱡ ᱦᱟᱹᱴᱤᱧ᱾ ᱟᱪᱪᱷᱟ᱾ ᱵᱤᱱ᱾ ᱡᱚᱠᱷᱚᱱ ᱵᱤᱨ ᱵᱩᱨᱩ ᱠᱷᱚᱱᱟᱜ ᱨᱟᱹᱱᱩ ᱨᱟᱱ ᱠᱚ ᱞᱟ ᱟᱹᱜᱩ ᱠᱮᱜᱼᱟ, ᱦᱳᱭ᱾ ᱨᱟᱹᱱᱩ ᱠᱚ ᱵᱮᱱᱟᱣ ᱠᱮᱜᱼᱟ, ᱦᱮᱸ᱾ ᱥᱟᱜᱟᱫ ᱪᱟᱣᱞᱮ ᱦᱟᱺᱰᱤ ᱠᱚ ᱫᱚᱦᱚ ᱞᱮᱜᱼᱟ᱾ ᱦᱳᱭ᱾ ᱯᱮ ᱫᱤᱱ ᱛᱟᱭᱱᱚᱢ ᱦᱟᱺᱰᱤ ᱫᱚ ᱤᱥᱤᱱ ᱮᱱᱟ᱾ ᱞᱚᱜᱚᱱ ᱯᱟᱞᱮ ᱵᱟᱠᱚ ᱡᱩᱞᱟᱜ ᱠᱟᱱᱟ᱾ ᱡᱩᱞ ᱛᱮᱫᱚ ᱵᱟᱝᱟ, ᱫᱚᱦᱚ ᱠᱟᱛᱮ ᱜᱮᱵᱚᱱ ᱤᱥᱤᱱᱮᱜᱼᱟ᱾ ᱫᱚᱦᱚ ᱛᱮᱫᱚ ᱛᱟᱞᱟᱝ ᱵᱟᱭ ᱤᱥᱤᱱᱚᱜᱼᱟ᱾ ᱪᱮᱫ ᱞᱮᱠᱟ ᱨᱮ? ᱟᱞᱮ ᱯᱷᱤᱨᱤ ᱪᱟᱣᱞᱮ ᱞᱮ ᱧᱟᱢ ᱟᱠᱟᱫ, ᱢᱤᱫᱴᱟᱝ ᱵᱚᱨᱟ ᱨᱮ 2 ᱪᱟᱸᱫᱚ ᱦᱩᱭᱱᱟ ᱫᱚᱦᱚ ᱟᱠᱟᱫ ᱞᱮ, ᱟᱹᱣᱨᱤ ᱤᱥᱤᱱᱚᱜᱼᱟ᱾ ᱥᱟᱹᱨᱤ ᱜᱮ ᱫᱮᱭᱟ᱾ ᱚᱱᱠᱟ ᱫᱚ ᱵᱟᱝᱟ᱾ ᱟᱫᱚ? ᱚᱱᱟ ᱫᱚ ᱤᱥᱤᱱ ᱴᱷᱤᱠ ᱫᱟᱠᱟ ᱜᱮ ᱨᱟᱹᱱᱩ ᱢᱮᱥᱟ ᱵᱚᱱ ᱦᱟᱹᱨᱤᱜᱼᱟ ᱦᱟᱺᱰᱤ᱾ ᱦᱳᱭ᱾ ᱚᱱᱟ ᱜᱮ ᱱᱟᱦᱟᱜ ᱯᱮ ᱫᱤᱱ ᱛᱟᱭᱱᱚᱢ ᱫᱚ ᱤᱥᱤᱱᱚᱜ ᱠᱟᱱᱟ᱾ ᱤᱥᱤᱱᱚᱜ᱾ ᱟᱪᱪᱷᱟ, ᱟᱪᱪᱷᱟ᱾ ᱟᱫᱚ ᱯᱮ ᱫᱤᱱ ᱛᱟᱭᱱᱚᱢ ᱡᱚᱠᱷᱚᱱ ᱦᱟᱺᱰᱤ ᱤᱥᱤᱱ ᱟᱠᱟᱱᱟ, ᱦᱮᱸ᱾ ᱯᱮ ᱯᱤᱲᱦᱤ ᱨᱤᱱ ᱵᱚᱸᱜᱟ ᱵᱩᱨᱩ ᱠᱤᱱ ᱵᱚᱸᱜᱟ ᱦᱟᱹᱴᱤᱧᱟᱫ ᱠᱚ ᱛᱟᱭᱱᱚᱢ, ᱦᱳᱭ᱾ ᱵᱚᱸᱜᱟ ᱥᱟᱨᱮᱡ ᱦᱟᱺᱰᱤ ᱟᱹᱠᱤᱱ ᱠᱟᱹᱴᱤᱡ ᱠᱟᱹᱴᱤᱡ ᱠᱤᱱ ᱪᱮᱯᱮᱡ ᱦᱟᱹᱴᱤᱧ ᱞᱮᱫᱼᱟ᱾ ᱟᱪᱪᱷᱟ᱾ ᱱᱟᱣᱟ ᱡᱩᱣᱟᱹᱱ ᱢᱚᱱᱮ ᱨᱮ ᱦᱮᱞᱠᱟᱣ ᱮᱱᱮᱡ ᱠᱟᱱ ᱱᱩᱠᱩ ᱠᱟᱛᱷᱟ, ᱦᱮᱸ᱾ ᱵᱟᱝᱠᱤᱱ ᱥᱚᱫᱚᱨ ᱫᱟᱲᱮᱭᱟᱜ ᱠᱟᱱ ᱛᱟᱦᱮᱸᱫ᱾ ᱵᱟᱝᱟ᱾ ᱡᱚᱠᱷᱚᱱ ᱦᱟᱺᱰᱤ ᱠᱤᱱ ᱧᱩ ᱠᱮᱜᱼᱟ, ᱟᱹᱰᱤ ᱥᱚᱠᱛᱚ ᱠᱤᱱ ᱵᱩᱞ ᱞᱮᱱᱟ᱾ ᱮᱠᱫᱚᱢ ᱞᱩᱜᱽᱲᱤ ᱠᱚ ᱟᱫ᱾ ᱩᱱᱟᱹᱜ ᱦᱟᱹᱨᱤᱡ ᱩᱛᱟᱹᱨ ᱫᱚ ᱵᱟᱝᱟ᱾ ᱵᱟᱠᱷᱟᱱ ᱵᱩᱞ ᱟᱠᱟᱱ ᱠᱷᱟᱱ ᱠᱚ ᱱᱮᱛᱟᱨ ᱠᱚᱲᱟ ᱫᱚ ᱞᱩᱜᱽᱲᱤ ᱫᱚᱠᱚ ᱟᱫᱟ᱾ ᱪᱮᱫ ᱞᱮᱠᱟ ᱨᱮ? ᱟᱯᱱᱟᱨ ᱞᱮᱠᱟᱱ ᱠᱟᱪᱟ ᱫᱷᱩᱛᱤ ᱟᱛᱨᱟ ᱦᱚᱨᱮ ᱵᱟᱹᱜᱤᱭᱟᱜᱼᱟᱭ᱾ ᱡᱩᱫᱤ ᱱᱤᱭᱟᱹ ᱡᱟᱢᱫᱟ ᱦᱟᱴᱮ ᱪᱟᱞᱟᱜᱼᱟ, ᱱᱤᱭᱟᱹ ᱛᱟᱨᱱᱟᱭ ᱮᱱᱛᱮ ᱥᱮᱴᱮᱨ ᱜᱚᱫᱟᱭ ᱪᱮ ᱵᱟᱝᱟ, ᱤᱱᱟᱹᱜ ᱠᱷᱟᱱ ᱜᱮ ᱮᱠᱮᱱ ᱦᱚᱲᱮ ᱨᱩᱣᱟᱹᱲᱟ᱾ ᱠᱩᱲᱤ ᱫᱚᱠᱚ ᱟᱫᱟ ᱪᱮ ᱵᱟᱝᱟ, ᱠᱚᱲᱟ ᱫᱚᱠᱚ ᱟᱫᱟ᱾ ᱭᱟ, ᱚᱱᱟ ᱛᱮᱜᱮ ᱪᱮ ᱠᱚᱲᱟ ᱫᱚᱠᱚ ᱥᱩᱴᱚᱜ ᱠᱟᱱᱟ ᱯᱟᱪᱷᱮ᱾ ᱥᱩᱴ ᱠᱟᱛᱮ ᱫᱚ ᱦᱟᱺᱰᱤ ᱵᱷᱟᱹᱴᱤ ᱨᱮ ᱜᱩᱲᱫᱟᱹ ᱜᱩᱲᱫᱤ ᱨᱮᱦᱚᱸ ᱵᱟᱭ ᱧᱩᱨᱩᱜᱼᱟ᱾ ᱦᱚᱸ, ᱦᱚᱸ, ᱦᱩᱥᱤᱭᱟᱨ ᱠᱚᱜ ᱠᱟᱱᱟ ᱠᱚ᱾ ᱦᱮᱸ, ᱟᱢ ᱯᱚᱴᱚᱢ ᱡᱚᱛᱟ ᱡᱟᱦᱟᱸ ᱠᱚ ᱜᱚᱜ ᱟᱨ ᱱᱩᱠᱩ ᱠᱩᱸᱰᱨᱩᱜ ᱵᱮᱜᱽ ᱠᱚᱲᱟ᱾ ᱯᱚᱴᱚᱢ ᱡᱚᱛᱟ ᱡᱟᱦᱟᱸᱭ ᱞᱮᱵᱮᱫ ᱠᱟᱜ ᱟᱨ ᱠᱩᱸᱰᱨᱩᱜ ᱵᱮᱜᱽ, ᱩᱱᱠᱩ ᱫᱚ ᱡᱚᱛᱚ ᱵᱩᱞᱩᱜ ᱠᱚᱲᱟ ᱠᱚ ᱚᱱᱟ ᱫᱚ ᱠᱟᱱᱟ᱾ ᱛᱚᱞ ᱩᱨᱤᱡ ᱠᱟᱜᱼᱟ᱾ ᱦᱮᱸ᱾ ᱵᱟᱭ ᱟᱫᱟ᱾ ᱟᱨ ᱟᱯᱱᱟᱨ ᱞᱮᱠᱟᱱ ᱛᱮᱣᱮᱧ ᱵᱮᱜᱽ ᱫᱚ ᱟᱛᱨᱟ ᱦᱚᱨᱮ ᱟᱫᱟᱭ᱾ ᱤᱠᱷᱟᱹᱱ ᱥᱩᱴ ᱠᱚᱲᱟ ᱫᱚ ᱱᱤᱱᱟᱹᱜ ᱠᱚ ᱚᱥᱩᱵᱤᱫᱷᱟᱜᱼᱟ᱾ ᱦᱮᱸ᱾ ᱡᱩᱫᱤ ᱡᱳᱨ ᱵᱩᱞ ᱠᱟᱛᱮ ᱤᱡ ᱯᱚᱴᱚᱢ ᱟᱠᱟᱱᱟᱭ, ᱚᱲᱟᱜ ᱫᱚ ᱟᱡ ᱟᱹᱜᱩ ᱥᱮᱴᱮᱨ ᱜᱮᱭᱟ᱾ ᱚᱱᱟ ᱢᱟ ᱵᱟᱨᱦᱮ ᱢᱟ ᱵᱟᱭ ᱯᱚᱪᱚᱨᱚᱜ᱾ ᱵᱟᱭ ᱯᱚᱪᱚᱨᱚᱜ᱾ ᱦᱚᱸ, ᱟᱫᱚ ᱩᱱᱠᱤᱱ ᱚᱱᱠᱟ ᱜᱮᱠᱤᱱ ᱵᱩᱞ ᱟᱠᱟᱱᱟ᱾ ᱦᱮᱸ᱾ ᱡᱟᱣᱟᱱ ᱡᱩᱣᱟᱹᱱ ᱫᱤᱱ, ᱦᱳᱭ, ᱡᱚᱠᱷᱚᱱ ᱡᱟᱣᱟᱱ ᱡᱩᱣᱟᱹᱱ ᱫᱤᱱ ᱢᱟ ᱥᱮᱴᱮᱨ ᱟᱠᱟᱱᱟ, ᱦᱳᱭ᱾ ᱚᱱᱮ ᱚᱱᱟ ᱧᱤᱫᱟᱹ ᱜᱮ ᱵᱚᱸᱜᱟ ᱵᱩᱨᱩᱣᱟᱜ ᱛᱷᱩᱢ ᱛᱮ, ᱦᱳᱭ᱾ ᱯᱤᱞᱪᱩ ᱵᱩᱰᱷᱤᱭᱟᱜ ᱦᱟᱸᱥ ᱛᱩᱲᱤ ᱨᱮ ᱯᱤᱞᱪᱩ ᱵᱮᱴᱟ ᱫᱚᱭ ᱦᱟᱸᱥᱞᱤ ᱟᱫᱮᱭᱟ᱾ ᱟᱪᱪᱷᱟ᱾ ᱞᱟᱸᱫᱟ ᱠᱷᱤᱞᱰᱩ ᱠᱤᱱ ᱮᱦᱚᱵ ᱠᱮᱜᱼᱟ᱾ ᱮ ᱵᱟᱵᱟ ᱨᱮ᱾ ᱯᱟᱯ ᱰᱟᱦᱟᱨ ᱛᱮᱠᱤᱱ ᱞᱟᱦᱟᱭᱮᱱᱟ᱾ ᱢᱟ ᱛᱚ᱾ ᱦᱳᱭ᱾ 9 ᱯᱩᱧ ᱯᱤᱞᱪᱩ ᱵᱤᱴᱤᱭᱟᱜ ᱦᱟᱸᱥ ᱛᱩᱲᱤ ᱨᱮ ᱯᱤᱞᱪᱩ ᱵᱮᱴᱟᱜ ᱦᱟᱸᱥ ᱦᱟᱸᱥᱞᱤ ᱜᱮ, ᱦᱮᱸ᱾ ᱦᱟᱸᱥ ᱦᱟᱸᱥᱞᱤ᱾ ᱚᱱᱠᱟ ᱜᱮ ᱫᱤᱱ ᱫᱚ ᱯᱚᱞᱚᱢ ᱯᱟᱨᱚᱢ ᱞᱮᱱᱟ᱾ ᱦᱮᱸ᱾ 10 ᱵᱚᱸᱜᱟ 10 ᱫᱤᱱ ᱦᱩᱭᱮᱱᱟ᱾ ᱯᱤᱞᱪᱩ ᱵᱤᱴᱤᱭᱟᱜ ᱦᱚᱲᱢᱚ ᱠᱷᱚᱱ ᱵᱟᱨᱭᱟ ᱡᱟᱣᱟ ᱞᱮᱴᱠᱟ ᱦᱚᱸᱠᱤᱱ ᱦᱩᱭ ᱟᱠᱟᱱᱟ᱾ ᱟᱹᱰᱤᱭᱟ ᱢᱮᱨᱚᱢ ᱞᱮᱠᱟ ᱫᱚ᱾ ᱢᱮᱨᱚᱢ ᱞᱮᱠᱟ ᱫᱚ ᱵᱟᱝᱟ, ᱦᱚᱲ ᱞᱮᱠᱟ ᱜᱮ᱾ ᱟᱪᱪᱷᱟ᱾ ᱟᱪᱪᱷᱟ, ᱪᱷᱩᱛᱩᱣᱟᱹ ᱜᱩᱸᱰᱟᱹ ᱠᱚᱫᱚ ᱮᱱᱠᱷᱟᱱ ᱵᱟᱨᱭᱟ ᱨᱮᱫᱚ ᱛᱤᱱᱟᱹᱜ ᱠᱤᱱ ᱧᱟᱢᱮᱫ ᱛᱟᱦᱮᱸᱫ? ᱰᱚᱵᱚᱞ? ᱟᱫᱚ ᱩᱱ ᱡᱚᱦᱚᱜ ᱫᱚ ᱚᱱᱟ ᱵᱮᱵᱚᱥᱛᱷᱟ ᱵᱟᱭ ᱛᱟᱦᱮᱸ ᱠᱟᱱᱟ᱾ ᱟᱪᱪᱷᱟ᱾ ᱟᱪᱪᱷᱟ᱾ ᱟᱫᱚ ᱡᱚᱠᱷᱚᱱ ᱚᱱᱠᱟ ᱜᱮ ᱥᱮᱨᱢᱟ ᱛᱟᱭᱚᱢ ᱥᱮᱨᱢᱟ ᱯᱚᱞᱚᱢ ᱯᱟᱨᱚᱢ ᱞᱮᱱᱟ, ᱦᱮᱸ᱾ ᱢᱚᱬᱮ ᱠᱚᱲᱟ ᱢᱚᱬᱮ ᱠᱩᱲᱤ ᱠᱚ ᱦᱩᱭ ᱡᱟᱨᱣᱟ ᱞᱮᱱᱟ᱾ ᱦᱩᱭᱩᱜ ᱟᱠᱚ, ᱧᱩ ᱦᱚᱲ ᱨᱮᱱ ᱜᱤᱫᱽᱨᱟᱹ ᱫᱚᱠᱚ ᱦᱩᱭᱩᱜᱼᱟ, ᱢᱚᱬᱮ ᱠᱚᱲᱟ ᱢᱚᱬᱮ ᱠᱩᱲᱤ ᱫᱚ ᱪᱮᱫ, ᱛᱩᱨᱩᱭ ᱠᱚᱲᱟ ᱛᱩᱨᱩᱭ ᱠᱩᱲᱤ ᱦᱚᱸᱠᱚ ᱦᱩᱭᱩᱜᱼᱟ᱾ ᱪᱮᱫ ᱞᱮᱠᱟ ᱨᱮ? ᱧᱩ ᱦᱚᱲ ᱨᱮᱱ ᱜᱤᱫᱽᱨᱟᱹ ᱫᱚ ᱛᱟᱞᱟᱝ ᱵᱟᱠᱚ ᱠᱚᱢᱚᱜᱼᱟ᱾ ᱦᱳᱭᱟ, ᱪᱮᱫ ᱞᱮᱠᱟ ᱨᱮ? ᱵᱟᱠᱷᱟᱱ ᱢᱟᱢ ᱫᱟᱫᱟᱞ ᱠᱟᱱ ᱫᱚ᱾ ᱦᱚᱸ᱾ ᱦᱚᱸ, ᱟᱫᱚ ᱱᱩᱠᱩ ᱢᱚᱬᱮ ᱠᱚᱲᱟ ᱜᱮ ᱱᱟᱦᱟᱜ ᱢᱚᱬᱮ ᱠᱚᱫᱚ, ᱦᱳᱭ᱾ ᱯᱤᱞᱪᱩ ᱦᱟᱲᱟᱢ ᱥᱟᱞᱟᱜ ᱛᱩᱨᱩᱭ ᱠᱚ᱾ ᱛᱩᱨᱩᱭ ᱠᱚ᱾ ᱟᱵᱚ ᱟᱹᱛᱩ ᱴᱚᱞᱟ ᱨᱮ ᱡᱚᱛᱚ ᱜᱮ ᱢᱚᱬᱮ ᱦᱚᱲ᱾ ᱦᱮᱸ᱾ ᱪᱮᱫᱟᱜ ᱪᱮ ᱯᱤᱞᱪᱩ ᱦᱟᱲᱟᱢ ᱨᱮᱱ ᱢᱚᱬᱮ ᱠᱚᱲᱟ ᱜᱟᱬᱟ ᱞᱮᱠᱟ, ᱦᱳᱭ᱾ ᱟᱵᱚ ᱟᱹᱛᱩ ᱴᱚᱞᱟ ᱨᱮᱫᱚ ᱵᱚᱭᱦᱟ ᱵᱚᱭᱦᱟ ᱜᱮ ᱢᱮᱱᱟᱜ ᱵᱚᱱᱟ᱾ ᱢᱮᱱᱟᱜ ᱵᱚᱱᱟ᱾ ᱟᱹᱛᱩ ᱨᱮ ᱢᱤᱫ ᱦᱚᱲ ᱦᱚᱸ ᱢᱚᱬᱮ ᱦᱚᱲ, ᱢᱚᱬᱮ ᱦᱚᱲ᱾ ᱟᱨ ᱟᱹᱛᱩ ᱡᱟᱠ ᱦᱚᱸ ᱢᱚᱬᱮ ᱦᱚᱲ᱾ ᱢᱚᱬᱮ ᱦᱚᱲ᱾ ᱚᱱᱠᱟ ᱜᱮ ᱯᱤᱞᱪᱩ ᱦᱟᱲᱟᱢ ᱡᱟᱹᱛᱤ ᱯᱟᱹᱨᱤᱥ 12 ᱴᱷᱮᱱᱮ ᱦᱟᱹᱴᱤᱧ ᱞᱮᱜᱼᱟ᱾ ᱦᱮᱸ᱾ ᱟᱹᱠᱤᱱᱟᱜ ᱮ ᱫᱚᱦᱚ ᱠᱮᱜᱼᱟ ᱢᱩᱨᱢᱩ ᱦᱟᱸᱥᱫᱟ᱾ ᱦᱮᱸ᱾ ᱚᱱᱠᱟ ᱜᱮ ᱴᱩᱰᱩ ᱠᱤᱥᱠᱩ ᱥᱚᱨᱮᱱ ᱮᱢᱟᱱ ᱛᱤᱱ, ᱦᱳᱭ᱾ 12 ᱯᱟᱹᱨᱤᱥ ᱠᱚ ᱦᱩᱭ ᱡᱟᱨᱣᱟ ᱞᱮᱱᱟ᱾ ᱮ ᱵᱟᱵᱟ᱾ ᱟᱪᱪᱷᱟ᱾ ᱱᱩᱠᱩ ᱢᱚᱬᱮ ᱠᱚᱲᱟ ᱢᱚᱬᱮ ᱠᱩᱲᱤ ᱠᱚᱣᱟᱜ ᱚᱱᱠᱟ ᱜᱮ ᱡᱟᱣᱟᱱ ᱡᱩᱣᱟᱹᱱ ᱫᱤᱱ ᱥᱮᱴᱮᱨ ᱞᱮᱱᱟ᱾ ᱢᱟ ᱛᱚ᱾ ᱢᱤᱫ ᱫᱤᱱ ᱦᱤᱞᱳᱜ ᱯᱤᱞᱪᱩ ᱦᱟᱲᱟᱢ ᱦᱚᱯᱚᱱ ᱢᱚᱬᱮ ᱠᱚᱫᱚ ᱵᱤᱨ ᱵᱩᱨᱩ ᱛᱮ ᱥᱮᱸᱫᱽᱨᱟ ᱵᱷᱮᱡᱟ ᱞᱮᱫ ᱠᱚᱣᱟ᱾ ᱦᱳᱭ᱾ ᱥᱮᱸᱫᱽᱨᱟ ᱠᱚᱲᱟ ᱠᱚ ᱛᱟᱭᱱᱚᱢ ᱛᱮ ᱯᱤᱞᱪᱩ ᱵᱩᱲᱦᱤ ᱦᱚᱸ ᱠᱩᱲᱤ ᱠᱚ ᱵᱤᱨ ᱵᱩᱨᱩ ᱛᱮᱜᱮ ᱥᱟᱠᱟᱢ ᱦᱮᱡ ᱮ ᱵᱷᱮᱡᱟ ᱞᱮᱫ ᱠᱚᱣᱟ᱾ ᱟᱪᱪᱷᱟ᱾ ᱠᱚᱲᱟ ᱠᱚ ᱡᱚᱠᱷᱚᱱ ᱵᱤᱨ ᱵᱩᱨᱩ ᱨᱮ ᱠᱚ ᱥᱮᱸᱫᱽᱨᱟ ᱡᱚᱝ ᱠᱟᱱ ᱛᱟᱦᱮᱱ, ᱦᱳᱭ᱾ ᱠᱩᱲᱤ ᱦᱚᱸ ᱥᱟᱠᱟᱢ ᱠᱚ ᱦᱮᱡ ᱡᱚᱝ ᱠᱟᱱ ᱛᱟᱦᱮᱱ᱾ ᱥᱟᱨᱟᱫ ᱥᱟᱨᱟᱫ᱾ ᱥᱟᱨᱟᱫ ᱥᱟᱨᱟᱫ ᱜᱮ᱾ ᱦᱚᱫᱮᱫ ᱫᱚᱠᱚ᱾ ᱟᱫᱚ ᱢᱟᱨᱟᱝ ᱵᱩᱨᱩᱭ ᱧᱮᱞᱮᱫ ᱠᱚᱣᱟ, ᱱᱩᱠᱩ ᱢᱟ ᱱᱚᱝᱠᱟ ᱛᱮᱫᱚ ᱢᱟ ᱢᱟᱨᱥᱟᱞ ᱰᱟᱦᱟᱨ ᱜᱮ ᱵᱟᱝ ᱠᱚ ᱧᱮᱞ ᱧᱟᱢᱟ᱾ ᱱᱩᱠᱩ ᱫᱚ ᱠᱟᱹᱴᱤᱡ ᱤᱧ ᱞᱟᱭᱤᱴ ᱟᱠᱚᱣᱟ᱾ ᱞᱟᱭᱤᱴ ᱠᱟᱛᱷᱟ ᱫᱚ ᱵᱟᱝᱟ᱾ ᱟᱫᱚ ᱢᱟᱨᱥᱟᱞ ᱵᱟᱠᱚ ᱧᱮᱞ ᱧᱟᱢᱮᱫ ᱫᱚ᱾ ᱟᱫᱚ ᱩᱱᱠᱩ ᱫᱚ ᱢᱟᱨᱥᱟᱞ ᱰᱟᱦᱟᱨ ᱛᱮ ᱥᱩᱛᱩᱜ ᱤᱫᱤ ᱠᱚ ᱞᱟᱜᱟᱱ ᱜᱮ, ᱦᱮᱸ᱾ ᱟᱠᱚ ᱛᱟᱞᱟᱛᱮ ᱪᱮᱴᱨᱟ ᱪᱤᱱ ᱛᱮ ᱠᱟᱢᱥᱟᱣ ᱞᱮᱱᱟᱭ᱾ ᱛᱟᱭᱚᱢ ᱵᱚᱛᱚᱨ ᱛᱮ ᱢᱟᱨᱥᱟᱞ ᱜᱮᱠᱚ ᱵᱮᱸᱜᱮᱫ ᱠᱮᱭᱟ᱾ ᱩᱱᱤ ᱪᱮᱴᱨᱟ ᱧᱮᱞ ᱠᱟᱛᱮ ᱩᱱᱠᱩ ᱫᱚ ᱟᱹᱰᱤ ᱡᱳᱨ ᱠᱚ ᱵᱚᱨᱚ ᱵᱷᱤᱲᱠᱟᱹᱣ ᱮᱱᱟ᱾ ᱵᱟᱝᱟ ᱛᱟᱞᱟᱝ, ᱵᱚᱛᱚᱨ ᱟᱠᱟᱱ ᱠᱷᱟᱱᱮᱢ ᱡᱟᱦᱟᱸ ᱛᱤᱱᱟᱹᱜ ᱧᱩᱛ ᱧᱤᱫᱟᱹ ᱜᱮᱭᱟ, ᱠᱷᱩᱵ ᱢᱟᱨᱥᱟᱞᱮᱢ ᱵᱮᱸᱜᱮᱫᱟ᱾ ᱟᱪᱪᱷᱟ᱾ ᱤᱧ ᱫᱩᱧ ᱵᱤᱰᱟᱹᱣ ᱟᱠᱟᱫᱼᱟ᱾ ᱦᱳᱭ᱾ ᱟᱨ ᱵᱟᱠᱷᱟᱱ ᱟᱢ ᱢᱤᱫ ᱫᱷᱟᱣ ᱵᱤᱰᱟᱹᱣ ᱢᱮᱧ ᱞᱟᱹᱭᱟᱢ ᱠᱟᱱᱟ᱾ ᱦᱮᱸ᱾ ᱪᱮᱫ ᱞᱮᱠᱟ ᱵᱚᱛᱚᱨᱟ ᱪᱮ ᱪᱮᱫ ᱞᱮᱠᱟ ᱢᱟᱨᱥᱟᱞᱮᱢ ᱵᱮᱸᱜᱮᱫᱟ ᱪᱮ ᱵᱟᱝ? ᱦᱳᱭ, ᱪᱮᱫ ᱞᱮᱠᱟ? ᱢᱤᱫ ᱫᱤᱱ ᱜᱟᱱ ᱥᱤᱢᱨᱟᱜ ᱫᱷᱟᱨᱟ ᱯᱟᱭᱟᱝ ᱯᱩᱭᱩᱝ ᱫᱷᱟᱨᱟ, ᱦᱮᱸ᱾ ᱵᱟᱲᱜᱮ ᱞᱟᱛᱟᱨ ᱥᱮᱫ ᱴᱟᱺᱰᱤ ᱡᱚᱝ ᱛᱟᱨᱟ ᱥᱮᱱ ᱠᱚᱜ ᱢᱮ᱾ ᱦᱳᱭ᱾ ᱯᱟᱹᱪᱷᱞᱟᱹ ᱥᱮᱫ ᱠᱷᱚᱱ ᱦᱮᱡ ᱠᱟᱛᱮ ᱡᱩᱫᱤ ᱥᱩᱠᱨᱤ ᱛᱟᱱᱟᱜ ᱥᱩᱨ ᱫᱷᱟᱨᱟ ᱴᱟᱴᱠᱟᱭ ᱦᱩᱸᱰᱨᱩᱥᱟᱢᱟ, ᱦᱮᱸ᱾ ᱞᱟᱹᱭᱟᱢ ᱠᱟᱹᱱᱟᱹᱧ, ᱨᱚᱰ ᱯᱩᱴᱤᱭᱟᱹ ᱚᱲᱟᱜ ᱩᱛᱟᱹᱨᱮᱢ ᱫᱟᱹᱲ ᱵᱚᱞᱚᱱᱟ᱾ ᱟᱪᱪᱷᱟ᱾ ᱛᱟᱭᱚᱢ ᱛᱮᱢ ᱩᱭᱦᱟᱹᱨᱟ, ᱦᱳᱭ᱾ ᱤᱛᱤᱭᱟᱹᱧ ᱟᱹᱨᱩᱵ ᱞᱮᱱᱟ ᱪᱮ ᱵᱟᱝᱟ? ᱚᱱᱟ ᱦᱚᱸᱢ ᱦᱤᱲᱤᱧᱟ᱾ ᱵᱚᱛᱚᱨ ᱫᱚ ᱚᱱᱠᱟᱱᱟ᱾ ᱦᱳᱭ, ᱟᱫᱚ ᱩᱱᱠᱩ ᱦᱚᱸ ᱚᱱᱠᱟ ᱜᱮ ᱱᱟᱦᱟᱜ ᱠᱚ ᱵᱚᱨᱚ ᱵᱷᱤᱲᱠᱟᱹᱣ ᱟᱠᱟᱱᱟ᱾ ᱟᱫᱚ᱾ ᱦᱳᱭ᱾ ᱟᱫᱚ ᱢᱤᱫ ᱠᱚᱲᱟ, ᱢᱤᱫ ᱠᱩᱲᱤ ᱜᱮ ᱡᱮ ᱡᱟᱦᱟᱨ ᱠᱚ ᱫᱟᱹᱲ ᱟᱯᱟᱫ ᱞᱮᱱᱟ᱾ ᱟᱪᱪᱷᱟ᱾ ᱢᱟᱨᱟᱝ ᱠᱚᱲᱟ ᱢᱟᱨᱟᱝ ᱠᱩᱲᱤ ᱠᱤᱱ ᱫᱟᱹᱲ ᱠᱮᱜᱼᱟ ᱥᱟᱹᱨᱤ ᱥᱟᱨᱡᱚᱢ ᱫᱟᱨᱮ ᱵᱩᱴᱟᱹ᱾ ᱦᱮᱸ᱾ ᱤᱱᱟᱹ ᱛᱟᱭᱱᱚᱢ ᱠᱤᱱ ᱫᱟᱹᱲ ᱟᱠᱟᱫ ᱠᱷᱚᱫᱮ ᱢᱟᱛᱠᱚᱢ ᱫᱟᱨᱮ ᱵᱩᱴᱟᱹ᱾ ᱫᱟᱨᱮ ᱵᱩᱴᱟᱹ᱾ ᱚᱱᱠᱟ ᱜᱮ ᱡᱮ ᱡᱟᱦᱟᱨ ᱠᱚ ᱫᱟᱹᱲ ᱟᱯᱟᱫ ᱞᱮᱱᱟ᱾ ᱮ ᱵᱟᱵᱟ᱾ ᱟᱪᱪᱷᱟ᱾ ᱢᱟᱨᱟᱝ ᱠᱚᱲᱟ ᱢᱟᱨᱟᱝ ᱠᱩᱲᱤ ᱥᱟᱹᱨᱤ ᱥᱟᱨᱡᱚᱢ ᱫᱟᱨᱮ ᱵᱩᱴᱟᱹ ᱨᱮᱜᱮ, ᱦᱮᱸ, ᱟᱹᱠᱤᱱᱟᱜ ᱠᱟᱛᱷᱟ ᱠᱤᱱ ᱥᱟᱹᱨᱤ ᱞᱮᱜᱼᱟ᱾ ᱦᱮᱸ᱾ ᱟᱹᱠᱤᱱᱟᱜ ᱵᱟᱯᱞᱟ ᱠᱤᱱ ᱥᱟᱹᱨᱤ ᱞᱮᱜᱼᱟ᱾ ᱥᱟᱹᱨᱤ ᱞᱮᱜᱼᱟ᱾ ᱡᱩᱜᱮ ᱡᱚᱱᱚᱢ ᱡᱚᱯᱚᱨ ᱡᱚᱞᱮ ᱛᱟᱦᱮᱱ ᱨᱮᱱᱟᱝ ᱠᱟᱛᱷᱟ ᱠᱤᱱ ᱴᱷᱟᱹᱣᱠᱟᱹ ᱞᱮᱜᱼᱟ᱾ ᱟᱪᱪᱷᱟ᱾ ᱟᱪᱪᱷᱟ᱾ ᱡᱚᱛᱚ ᱜᱮ ᱚᱱᱠᱟ ᱜᱮ ᱵᱤᱨ ᱵᱩᱨᱩ ᱨᱮᱜᱮ ᱟᱠᱚᱣᱟᱜ ᱵᱟᱯᱞᱟ, ᱦᱳᱭ, ᱟᱨ ᱠᱟᱛᱷᱟ ᱫᱚᱠᱚ ᱥᱟᱹᱨᱤ ᱞᱮᱫ ᱛᱟᱦᱮᱱ᱾ ᱟᱦᱟ᱾ ᱢᱮᱱᱠᱷᱟᱱ ᱩᱱᱠᱩ ᱢᱟᱠᱚ ᱫᱟᱹᱲ ᱪᱷᱤᱱᱜᱟᱹᱣ ᱞᱮᱱᱟ᱾ ᱦᱮᱸ᱾ ᱨᱩᱣᱟᱹᱲ ᱞᱟᱹᱜᱤᱫ ᱦᱚᱨ ᱫᱤᱥᱟᱹ ᱜᱮ ᱵᱟᱝ ᱠᱚ ᱧᱟᱢ ᱫᱟᱲᱮᱭᱟᱜ ᱠᱟᱱᱟ᱾ ᱵᱟᱝ᱾ ᱚᱱᱮ ᱩᱱ ᱵᱮᱲᱟ ᱜᱮ ᱢᱟᱨᱟᱜ ᱫᱚ ᱨᱟᱜ ᱥᱟᱰᱮ ᱠᱟᱛᱮ ᱦᱚᱨ ᱫᱤᱥᱟᱹᱭ ᱩᱫᱩᱜᱟᱫ ᱠᱚ ᱛᱟᱦᱮᱱ᱾ ᱦᱳᱭ᱾ ᱟᱹᱛᱩ ᱵᱟᱦᱮᱨ ᱦᱟᱹᱨᱤᱡ ᱦᱚᱸᱭ ᱟᱹᱭᱩᱨ ᱟᱹᱜᱩ ᱞᱮᱫ ᱠᱚ ᱛᱟᱦᱮᱱ᱾ ᱟᱪᱪᱷᱟ, ᱟᱪᱪᱷᱟ, ᱟᱪᱪᱷᱟ᱾ ᱚᱱᱟ ᱨᱮᱜᱮ ᱢᱟᱨᱟᱜ ᱫᱚᱵᱚᱱ ᱩᱭᱦᱟᱹᱨ ᱫᱚᱦᱚᱭᱮ ᱢᱟ᱾ ᱦᱳᱭ᱾ ᱚᱱᱟ ᱨᱮᱜᱮ ᱟᱵᱚᱣᱟᱜ ᱵᱟᱦᱟ ᱯᱚᱨᱚᱵᱽ ᱠᱚᱨᱮ ᱦᱚᱸ ᱢᱟᱨᱟᱜ ᱫᱚ ᱟᱹᱛᱩ ᱵᱟᱦᱮᱨ ᱨᱮ ᱟᱨ ᱡᱟᱦᱮᱨ ᱜᱟᱲ ᱨᱮᱦᱚᱸ ᱥᱟᱹᱠᱷᱤ ᱞᱮᱠᱟᱛᱮ ᱵᱚᱱ ᱟᱠᱟᱭᱮᱫ ᱠᱚᱜᱮ᱾ ᱟᱪᱪᱷᱟ, ᱟᱪᱪᱷᱟ᱾ ᱚᱱᱠᱟ ᱜᱮ ᱛᱟᱭᱱᱚᱢ ᱡᱚᱠᱷᱚᱱ ᱚᱲᱟᱜ ᱠᱚ ᱨᱩᱣᱟᱹᱲ ᱦᱮᱡ ᱞᱮᱱᱟ, ᱢᱟᱨᱟᱝ ᱠᱚᱲᱟ ᱢᱟᱨᱟᱝ ᱠᱩᱲᱤ ᱠᱤᱱ ᱢᱮᱱᱮᱜᱼᱟ, ᱦᱳᱭ, ᱵᱟᱵᱟ, ᱟᱹᱞᱤᱧ ᱫᱚ ᱥᱟᱹᱨᱤ ᱥᱟᱨᱡᱚᱢ ᱫᱟᱨᱮ ᱵᱩᱴᱟᱹ ᱨᱮ, ᱦᱳᱭ, ᱟᱹᱞᱤᱧᱟᱜ ᱠᱟᱛᱷᱟ ᱞᱤᱧ ᱥᱟᱹᱨᱤ ᱟᱠᱟᱜᱼᱟ᱾ ᱥᱟᱹᱨᱤ ᱟᱠᱟᱜᱼᱟ᱾ ᱟᱹᱞᱤᱧᱟᱜ ᱵᱟᱯᱞᱟ ᱞᱤᱧ ᱥᱟᱹᱨᱤ ᱟᱠᱟᱜᱼᱟ᱾ ᱟᱪᱪᱷᱟ᱾ ᱡᱚᱛᱚ ᱜᱮ ᱚᱱᱠᱟ ᱜᱮᱠᱚ ᱢᱮᱱ ᱠᱮᱜᱼᱟ, ᱵᱟᱝᱟ ᱵᱟ, ᱦᱮᱸ, ᱡᱚᱛᱚ ᱜᱮ ᱟᱞᱮ ᱫᱚ ᱵᱤᱨ ᱵᱩᱨᱩ ᱠᱷᱚᱱᱟᱝ ᱟᱞᱮᱭᱟᱜ ᱵᱟᱯᱞᱟ, ᱦᱳᱭ, ᱟᱨ ᱠᱟᱛᱷᱟ ᱥᱟᱹᱨᱤ ᱠᱟᱛᱮ ᱜᱮᱞᱮ ᱦᱮᱡ ᱟᱠᱟᱱᱟ᱾ ᱦᱮᱡ ᱟᱠᱟᱱᱟ᱾ ᱟᱪᱪᱷᱟ, ᱟᱪᱪᱷᱟ᱾ ᱩᱱ ᱡᱚᱦᱚᱜ ᱟᱫᱚ ᱢᱮᱛᱟᱫ ᱠᱚ ᱛᱟᱦᱮᱱ, ᱦᱮᱸ, ᱵᱟᱹᱵᱩ, ᱟᱯᱮ ᱢᱟ ᱵᱤᱨ ᱵᱩᱨᱩ ᱨᱮ ᱠᱟᱛᱷᱟ ᱯᱮ ᱥᱟᱹᱨᱤ ᱠᱮᱜᱼᱟ, ᱦᱮᱸ, ᱟᱫᱚ ᱵᱤᱨ ᱵᱩᱨᱩ ᱠᱷᱚᱱ ᱫᱚ ᱦᱚᱨ ᱛᱮᱯᱮ ᱦᱮᱡ ᱮᱱᱟ ᱪᱮ ᱵᱤᱨ ᱛᱮᱯᱮ ᱦᱮᱡ ᱮᱱᱟ? ᱦᱚᱨ ᱛᱮᱜᱮ᱾ ᱡᱚᱛᱚ ᱜᱮᱠᱚ ᱢᱮᱱᱮᱜᱼᱟ, ᱵᱟᱝᱟ ᱵᱟ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾ ᱱᱟᱥᱮᱱᱟᱜ ᱢᱟᱱ ᱵᱤᱨ ᱥᱮᱫ ᱨᱮ ᱯᱟᱭᱟ ᱞᱟᱴᱟ ᱞᱮ ᱧᱟᱢ ᱞᱮᱜᱼᱟ᱾ ᱚᱱᱟ ᱫᱚ ᱵᱟᱠᱚ ᱢᱮᱱᱮᱜᱼᱟ᱾ ᱟᱪᱪᱷᱟ᱾ ᱟᱫᱚ ᱡᱚᱛᱚ ᱜᱮᱠᱚ ᱢᱮᱱᱮᱜᱼᱟ, ᱵᱟᱝᱟ, ᱟᱞᱮ ᱫᱚ ᱦᱚᱨ ᱛᱮᱜᱮ ᱞᱮ ᱦᱮᱡ ᱟᱠᱟᱱᱟ᱾ ᱦᱚᱨ ᱛᱮᱜᱮ᱾ ᱩᱱ ᱡᱚᱦᱚᱜ ᱢᱮᱛᱟᱫ ᱠᱚ ᱛᱟᱦᱮᱱ, ᱡᱟᱦᱟᱸ ᱛᱤᱥ ᱡᱩᱫᱤ ᱟᱯᱮ ᱨᱮᱱ ᱜᱟᱬᱟ ᱱᱚᱝᱠᱟ ᱜᱮᱠᱚ ᱜᱩᱲᱫᱟᱹᱣ ᱧᱟᱯᱟᱢᱟ, ᱱᱚᱣᱟ ᱫᱷᱩᱲᱤ ᱠᱚᱨᱮ ᱫᱚᱠᱚ ᱵᱷᱩᱨᱠᱩ ᱵᱷᱩᱲᱩᱝ ᱪᱟᱵᱟᱜᱼᱟ᱾ ᱪᱮᱫ ᱞᱮᱠᱟ? ᱭᱟ, ᱠᱩᱲᱤ ᱜᱤᱛᱤᱡ ᱠᱟᱛᱮ ᱦᱟᱱᱛᱮ ᱠᱷᱚᱱᱮ ᱜᱩᱲᱫᱟᱹᱣ ᱦᱤᱡᱩᱜᱼᱟ ᱟᱨ ᱠᱚᱲᱟ ᱱᱚᱛᱮ ᱠᱷᱚᱱ᱾ ᱦᱮᱸ᱾ ᱡᱟᱦᱟᱸ ᱨᱮᱢ ᱧᱟᱯᱟᱢ ᱮᱱᱟ, ᱜᱟᱯᱟᱛᱮ ᱠᱟᱛᱮ ᱩᱴᱷᱟᱹᱣ᱾ ᱚᱱᱟ ᱫᱚ ᱜᱩᱲᱫᱟᱹᱣ ᱧᱟᱯᱟᱢ ᱫᱚ ᱵᱟᱝᱟ᱾ ᱟᱫᱚ? ᱟᱹᱠᱤᱱ ᱟᱹᱠᱤᱱ ᱛᱮ ᱡᱟᱦᱟᱸ ᱠᱟᱛᱷᱟ ᱯᱚᱴᱟᱣ ᱠᱟᱛᱮ ᱠᱤᱱ ᱧᱟᱯᱟᱢ ᱠᱟᱱᱟ, ᱦᱮᱸ, ᱚᱱᱮ ᱚᱱᱟ ᱜᱮ ᱜᱩᱲᱫᱟᱹᱣ ᱧᱟᱯᱟᱢ᱾ ᱚᱦᱚ᱾ ᱟᱫᱚ ᱢᱮᱛᱟᱫ ᱠᱚ ᱛᱟᱦᱮᱸᱫ, ᱡᱟᱦᱟᱸ ᱛᱤᱥ ᱡᱩᱫᱤ ᱟᱯᱮ ᱨᱮᱱ ᱜᱟᱬᱟ, ᱦᱳᱭ, ᱱᱚᱝᱠᱟ ᱜᱮᱠᱚ ᱜᱩᱲᱫᱟᱹᱣ ᱧᱟᱯᱟᱢᱟ, ᱱᱚᱣᱟ ᱦᱚᱨ ᱵᱤᱨ ᱠᱟᱛᱷᱟ ᱫᱚ ᱠᱩᱞᱤ ᱧᱚᱜ ᱠᱚᱯᱮ᱾ ᱠᱩᱞᱤ ᱠᱚᱯᱮ᱾ ᱟᱫᱚ ᱚᱱᱟ ᱨᱮᱜᱮ ᱱᱤᱛᱚᱜ ᱦᱚᱸ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹᱣ ᱧᱟᱯᱟᱢ ᱠᱟᱱ ᱨᱮᱦᱚᱸ, ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱣᱟ᱾ ᱠᱩᱞᱤᱭᱮᱫ ᱠᱚᱣᱟ ᱵᱚᱱ, ᱟᱹᱞᱤᱧ ᱦᱚᱸᱠᱚ ᱠᱩᱞᱤ ᱞᱮᱫ ᱞᱤᱧ᱾ ᱚᱠᱚᱭ ᱥᱟᱞᱟᱜ? ᱤᱧ ᱵᱟᱹᱦᱩ ᱥᱟᱞᱟᱜ ᱭᱟ᱾ ᱦᱮᱸ᱾ ᱟᱹᱜᱩ ᱢᱟᱧ ᱟᱹᱜᱩ ᱠᱮᱫᱮᱭᱟ, ᱛᱟᱭᱚᱢ ᱛᱤᱨᱤᱞ ᱛᱟᱨᱚᱵ ᱢᱟ ᱞᱟᱜᱮ ᱜᱮᱠᱚ ᱥᱩᱨ ᱜᱚᱫᱚᱜ ᱫᱚ᱾ ᱨᱟᱹᱥᱠᱟᱹ ᱫᱚ ᱫᱚᱢ᱾ ᱨᱟᱹᱥᱠᱟᱹ᱾ ᱢᱮᱛᱟᱹᱧ ᱠᱟᱱᱟ ᱠᱚ, "ᱡᱟ ᱢᱟ ᱵᱟᱹᱵᱩ, ᱦᱟᱴ ᱯᱟᱛᱟᱢ ᱫᱟᱬᱟᱱᱟ᱾ ᱦᱳᱭ᱾ ᱮᱠᱞᱟ ᱜᱮᱢ ᱪᱟᱞᱟᱜᱼᱟ, ᱮᱠᱞᱟ ᱜᱮᱢ ᱨᱩᱣᱟᱹᱲᱟ᱾ ᱛᱮᱦᱮᱧ ᱢᱟ ᱵᱟᱨ ᱦᱚᱲ ᱵᱤᱱ ᱦᱮᱡ ᱮᱱ ᱫᱚ᱾" ᱱᱩᱭ ᱫᱚ ᱚᱠᱚᱭᱟ? ᱚᱱᱠᱟ ᱩᱛᱟᱹᱨ ᱫᱚ ᱵᱟᱠᱚ ᱢᱮᱱᱟ᱾ ᱦᱳᱭ, ᱵᱟᱹᱦᱩ ᱜᱤᱧ ᱟᱹᱜᱩ ᱠᱮᱫᱮᱭᱟ᱾ ᱤᱱᱟᱹᱜ ᱠᱷᱟᱱ ᱠᱚ ᱢᱮᱱᱟ, "ᱚᱠᱚᱭ ᱠᱚᱨᱮᱱ ᱵᱟᱹᱦᱩ ᱯᱩᱡᱟᱹᱭ?" ᱦᱮᱸ᱾ ᱵᱟᱝᱟᱧ ᱢᱮᱱᱟ, "ᱰᱟᱺᱜᱩᱣᱟᱹ ᱠᱩᱲᱤ ᱠᱟᱱ ᱜᱮᱭᱟ ᱤᱧ ᱵᱟᱠᱷᱨᱟ ᱜᱮ᱾" ᱤᱱᱟᱹᱜ ᱠᱷᱟᱱ ᱠᱚ ᱢᱮᱱᱟ, "ᱦᱟᱱᱛᱮ ᱵᱚᱱ ᱞᱟᱜᱟ ᱤᱫᱤᱭᱟ ᱢᱟᱲᱟᱝ ᱥᱮᱫ᱾ ᱢᱟᱲᱟᱝ ᱥᱮᱫ᱾ ᱤᱱᱟᱹᱜ ᱠᱷᱟᱱ ᱛᱟᱭᱚᱢ ᱛᱤᱨᱤᱞ ᱛᱟᱨᱚᱵ ᱯᱟᱦᱴᱟ ᱠᱚ ᱮᱦᱚᱵ ᱠᱮᱜᱼᱟ, ᱧᱩᱛᱩᱢ ᱠᱚᱠᱚ ᱠᱩᱞᱤ ᱠᱮᱫ ᱞᱤᱧᱟ᱾ ᱯᱟᱹᱨᱤᱥ ᱠᱚ᱾ ᱦᱮᱸ᱾ ᱵᱟᱱᱟ ᱦᱚᱲᱟᱜ ᱥᱚᱢᱟᱱ ᱜᱮᱭᱟ᱾ ᱥᱚᱢᱟᱱ ᱜᱮᱭᱟ᱾ ᱵᱟᱠᱷᱟᱱ ᱵᱟᱭ ᱯᱚᱴᱟᱜ ᱫᱚ᱾ ᱡᱟᱣ ᱫᱚ ᱵᱟᱹᱵᱩ ᱦᱟᱴ ᱯᱟᱛᱟᱢ ᱫᱟᱬᱟᱱᱟ᱾ ᱦᱮᱸ᱾ ᱞᱟᱹᱰᱩ ᱢᱤᱴᱷᱟᱹᱭ ᱦᱚᱸ ᱮᱠᱞᱟ ᱜᱮᱢ ᱡᱚᱢ ᱞᱮᱜᱼᱟ᱾ ᱡᱚᱢ ᱞᱮᱜᱼᱟ᱾ ᱛᱮᱦᱮᱧ ᱠᱷᱚᱱ ᱫᱚ ᱵᱟᱹᱵᱩ ᱵᱟᱹᱦᱩ ᱢᱤᱫ ᱠᱮᱪᱟᱜ ᱟᱨ ᱟᱢ ᱢᱤᱫ ᱠᱮᱪᱟᱜ᱾ ᱠᱮᱪᱟᱜ ᱦᱟᱹᱴᱤᱧ ᱵᱤᱱ᱾ ᱦᱮᱸ᱾ ᱟᱨ ᱡᱩᱫᱤ ᱛᱤᱨᱤᱞ ᱠᱚᱵᱤᱱ ᱧᱟᱢᱟ, ᱟᱢ ᱫᱚ ᱡᱟᱝ ᱛᱮᱫ ᱟᱨ ᱵᱟᱹᱦᱩ ᱫᱚ ᱜᱟᱵᱮ ᱛᱮᱫ᱾ ᱚᱱᱠᱟ ᱠᱚ ᱦᱟᱹᱴᱤᱧᱟᱫ ᱵᱤᱱᱟ᱾ ᱦᱮᱸ᱾ ᱡᱩᱫᱤ ᱡᱟᱛᱨᱟ ᱨᱮ ᱵᱤᱞᱩᱱ ᱠᱚᱵᱤᱱ ᱠᱤᱨᱤᱧᱟ, ᱦᱳᱭ᱾ ᱟᱢ ᱫᱚ ᱠᱟᱰᱮᱡ ᱛᱮᱫ ᱟᱨ ᱟᱢ ᱵᱟᱹᱦᱩ ᱫᱚ ᱦᱚᱭᱚᱝ᱾ ᱚᱱᱟ ᱫᱚ ᱵᱟᱠᱚ ᱚᱱᱟ ᱵᱷᱤᱛᱨᱤ ᱨᱮᱭᱟᱜ ᱦᱚᱭᱚᱝ ᱜᱮ ᱫᱚ᱾ ᱦᱳᱭ ᱛᱚ, ᱟᱫᱚ ᱵᱟᱠᱚ ᱛᱤᱨᱤᱞ ᱛᱟᱨᱚᱵ ᱟᱠᱟᱫ ᱞᱤᱧ ᱫᱚ ᱚᱱᱟ ᱢᱟ᱾ ᱚᱱᱟ ᱫᱚ ᱵᱟᱝᱟ᱾ ᱚᱱᱟ ᱡᱚ ᱛᱤᱨᱤᱞ ᱛᱟᱨᱚᱵ ᱜᱮ᱾ ᱚ ᱦᱚᱸ᱾ ᱚᱱᱟ ᱜᱮᱠᱚ ᱛᱤᱨᱤᱞ ᱛᱟᱨᱚᱵ ᱟᱠᱟᱫ ᱞᱤᱧ᱾ ᱚᱱᱟᱛᱮ ᱞᱟᱹᱭᱟᱢ ᱠᱟᱹᱱᱟᱹᱧ, ᱡᱟᱛᱨᱟ ᱯᱟᱛᱟ ᱠᱷᱚᱱᱟᱜ ᱠᱚᱲᱟ ᱱᱟᱥᱮᱱᱟᱜ ᱛᱟᱭᱚᱢᱚᱜ ᱢᱮᱥᱮ᱾ ᱨᱩᱣᱟᱹᱲ? ᱦᱳᱭ, ᱨᱩᱣᱟᱹᱲ᱾ ᱠᱩᱲᱤ ᱪᱮᱫ ᱞᱮᱠᱟ ᱠᱚ ᱨᱟᱹᱜᱤ ᱪᱟᱵᱟ ᱠᱚᱜᱼᱟ᱾ ᱪᱮᱫ ᱠᱚ ᱢᱮᱱᱟ? ᱱᱩᱭ ᱵᱟᱨᱚ ᱵᱤᱫᱷᱣᱟ ᱫᱚ ᱱᱤᱛᱚᱜ ᱦᱟᱹᱵᱤᱡ ᱪᱮᱫ ᱪᱚᱭ ᱛᱚᱜᱚᱡᱮᱫ᱾ ᱪᱮᱫ ᱪᱚᱭ ᱛᱚᱜᱚᱡᱮᱫ᱾ ᱟᱫᱚ? ᱟᱫᱚ ᱛᱤᱨᱤᱞ ᱛᱟᱨᱚᱵ ᱨᱮ ᱠᱚᱲᱟ ᱫᱚ ᱡᱟᱝ ᱛᱮᱫ ᱮᱢ ᱯᱟᱲᱟᱣ ᱟᱠᱟᱱᱟ, ᱵᱟᱢ ᱛᱚᱜᱚᱡ ᱞᱮᱠᱷᱟᱱ᱾ ᱚᱱᱟ ᱛᱮᱜᱮ ᱪᱮ ᱤᱧ ᱵᱩᱡᱷᱟᱹᱣ ᱵᱟᱲᱟᱭᱟ, ᱟᱵᱚ ᱠᱚᱲᱟ ᱫᱚ, ᱦᱮᱸ᱾ ᱡᱟᱛᱨᱟ ᱯᱟᱛᱟᱢ ᱪᱟᱞᱟᱣᱮᱱ ᱠᱤ ᱵᱟᱝ ᱦᱟᱴ ᱵᱟᱴᱮᱢ ᱪᱟᱞᱟᱣᱮᱱ, ᱦᱳᱭ᱾ ᱪᱮᱫ ᱦᱚᱸ ᱥᱟᱹᱣᱫᱟ ᱵᱟᱢ ᱠᱤᱨᱤᱧ ᱨᱮᱦᱚᱸ ᱨᱩᱣᱟᱹᱲ ᱤᱫᱤᱭᱟᱢ, ᱧᱤᱫᱟᱹᱜ ᱜᱮᱭᱟ ᱭᱟ᱾ ᱦᱮᱸ᱾ ᱟᱫᱚ ᱚᱱᱟ ᱛᱚᱜᱚᱡ ᱨᱮ ᱯᱟᱞᱮ ᱵᱤᱞᱚᱢᱚᱜ ᱠᱟᱱ ᱛᱮᱜᱮ ᱨᱩᱣᱟᱹᱲ ᱢᱟᱢ ᱵᱤᱞᱚᱢᱚᱜᱼᱟ᱾ ᱟᱪᱪᱷᱟ᱾ ᱦᱳᱭ, ᱟᱫᱚ ᱡᱚᱠᱷᱚᱱ ᱩᱱ ᱡᱚᱦᱚᱜ ᱮ ᱢᱮᱛᱟᱫ ᱠᱚ ᱛᱟᱦᱮᱱ, ᱦᱮᱸ, ᱟᱨ ᱚᱱᱟ ᱨᱮᱜᱮ ᱱᱤᱛᱚᱜ ᱟᱹᱛᱩ ᱴᱚᱞᱟ ᱨᱮ ᱠᱩᱲᱤ ᱠᱚᱲᱟ ᱠᱤᱱ ᱜᱩᱲᱫᱟᱹ ᱧᱟᱯᱟᱢ ᱨᱮᱦᱚᱸ, ᱦᱳᱭ᱾ ᱛᱤᱨᱤᱞ ᱛᱟᱨᱚᱵ ᱡᱚᱠᱷᱟ ᱦᱚᱨ ᱵᱤᱨ ᱠᱟᱛᱷᱟ ᱫᱚᱵᱚᱱ ᱠᱩᱞᱤᱭᱮᱫ ᱠᱚᱣᱟ᱾ ᱠᱩᱞᱤᱭᱮᱫ ᱠᱚᱣᱟ ᱵᱚᱱ᱾ ᱟᱫᱚ ᱦᱚᱯᱚᱱ ᱢᱚᱬᱮ ᱡᱚᱠᱷᱚᱱ ᱵᱟᱯᱞᱟ ᱢᱟᱠᱚ ᱵᱟᱯᱞᱟᱭᱮᱱᱟ, ᱦᱮᱸ᱾ ᱢᱮᱱᱠᱷᱟᱱ ᱪᱮᱫ ᱫᱚ ᱪᱮᱠᱟᱭᱮᱱᱟ, ᱦᱳᱭ᱾ ᱪᱮᱫ ᱫᱚ ᱵᱟᱝᱟ᱾ ᱚ ᱦᱚᱸ᱾ ᱦᱚᱯᱚᱱ ᱢᱚᱬᱮ ᱠᱚ ᱵᱟᱯᱞᱟᱭᱮᱱ ᱛᱟᱭᱱᱚᱢ, ᱦᱳᱭ᱾ ᱥᱮᱨᱢᱟ ᱡᱟᱹᱲᱤ ᱡᱟᱹᱯᱩᱫ ᱮ ᱥᱟᱦᱟ ᱵᱟᱹᱜᱤᱭᱟᱫ ᱠᱚᱣᱟ᱾ ᱟᱹᱰᱤ ᱢᱩᱥᱠᱤᱞ᱾ ᱟᱨ ᱱᱚᱝᱠᱟ ᱜᱮ ᱵᱤᱨ ᱵᱩᱨᱩ ᱥᱮᱸᱫᱽᱨᱟ ᱠᱟᱨᱠᱟ ᱨᱮᱠᱷᱟᱱ ᱠᱩᱞ ᱵᱟᱱᱟ ᱴᱷᱮᱫ ᱜᱮᱠᱚ ᱦᱟᱵᱚᱲᱚᱜ ᱠᱟᱱᱟ᱾ ᱮ ᱵᱟᱵᱟ᱾ ᱟᱪᱪᱷᱟ, ᱟᱪᱪᱷᱟ᱾ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝ ᱠᱚ ᱫᱟᱲᱮᱭᱟᱜ ᱠᱟᱱᱟ᱾ ᱢᱟ ᱛᱚ᱾ ᱵᱤᱨ ᱵᱩᱨᱩ ᱥᱮᱸᱫᱽᱨᱟ ᱠᱟᱨᱠᱟ ᱨᱮ ᱠᱩᱞ ᱵᱟᱱᱟ ᱴᱷᱮᱫ ᱜᱮᱠᱚ ᱦᱟᱵᱚᱲᱚᱜ ᱠᱟᱱᱟ᱾ ᱟᱹᱰᱤ ᱢᱩᱥᱠᱤᱞ᱾ ᱟᱪᱪᱷᱟ᱾ ᱡᱚᱠᱷᱚᱱ ᱯᱤᱞᱪᱩ ᱦᱟᱲᱟᱢ ᱦᱚᱯᱚᱱ ᱢᱚᱬᱮ ᱵᱤᱨ ᱵᱩᱨᱩ ᱥᱮᱸᱫᱽᱨᱟ ᱠᱟᱨᱠᱟ ᱵᱟᱝ ᱠᱚ ᱫᱟᱬᱟ ᱫᱟᱲᱮᱭᱟᱜ ᱠᱟᱱᱟ, ᱦᱮᱸ᱾ ᱟᱨ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝ ᱠᱚ ᱫᱟᱲᱮᱭᱟᱜ ᱠᱟᱱᱟ, ᱵᱟᱝᱟ᱾ ᱡᱚᱢᱟᱜ ᱧᱩᱣᱟᱜ ᱨᱮᱠᱚ ᱚᱵᱷᱟᱵ ᱟᱱᱟᱴ ᱮᱱᱟ᱾ ᱟᱪᱪᱷᱟ, ᱟᱪᱪᱷᱟ᱾ ᱩᱱ ᱡᱚᱦᱚᱜ ᱛᱟᱭᱱᱚᱢ ᱟᱫᱚ ᱞᱤᱴᱟᱹ ᱴᱷᱟᱹᱠᱩᱨ ᱴᱷᱮᱱ ᱜᱮᱠᱚ ᱨᱟᱜ ᱱᱮᱦᱚᱨ ᱞᱮᱱᱟ᱾ ᱦᱮᱸ᱾ ᱦᱮᱸ ᱞᱤᱴᱟᱹ ᱵᱟᱵᱟ, ᱱᱚᱜᱼᱚᱭ ᱱᱚᱝᱠᱟ ᱡᱟᱹᱲᱤ ᱡᱟᱹᱯᱩᱫ ᱵᱟᱝᱛᱮ ᱪᱟᱥᱵᱟᱥ ᱵᱟᱝᱞᱮ ᱫᱟᱲᱮᱭᱟᱜ ᱠᱟᱱᱟ᱾ ᱦᱚᱸ᱾ ᱵᱤᱨ ᱵᱩᱨᱩ ᱥᱮᱸᱫᱽᱨᱟ ᱠᱟᱨᱠᱟ ᱨᱮᱠᱷᱟᱱ ᱠᱩᱞ ᱵᱟᱱᱟ ᱴᱷᱮᱫ ᱞᱮ ᱦᱟᱵᱚᱲᱚᱜ ᱠᱟᱱᱟ᱾ ᱦᱳᱭ᱾ ᱟᱫᱚ ᱟᱞᱮ ᱢᱟᱹᱱᱢᱤ ᱫᱚ ᱱᱚᱝᱠᱟᱛᱮ ᱚᱠᱟ ᱞᱮᱠᱟ ᱨᱮᱞᱮ ᱟᱹᱥᱩᱞᱚᱜᱼᱟ? ᱟᱪᱪᱷᱟ᱾ ᱩᱱ ᱡᱚᱦᱚᱜ ᱮ ᱢᱮᱛᱟᱣ ᱠᱟᱱᱟ, ᱵᱟᱹᱵᱩ, ᱟᱯᱮ ᱫᱚ ᱟᱹᱰᱤ ᱢᱟᱨᱟᱝ ᱯᱮ ᱵᱟᱹᱲᱤᱡ ᱟᱠᱟᱜᱼᱟ᱾ ᱟᱹᱰᱤ ᱢᱟᱨᱟᱝ᱾ ᱟᱯᱮ ᱫᱚ ᱟᱹᱰᱤ ᱢᱟᱨᱟᱝ ᱯᱮ ᱯᱟᱯ ᱟᱠᱟᱜᱼᱟ᱾ ᱟᱪᱪᱷᱟ᱾ ᱟᱯᱮ ᱫᱚ ᱵᱚᱭᱦᱟ ᱵᱚᱭᱦᱟ ᱯᱮ ᱵᱟᱯᱞᱟ ᱟᱠᱟᱱᱟ᱾ ᱠᱚᱢ ᱠᱷᱚᱨᱪᱟ ᱛᱮᱯᱮ ᱯᱟᱨᱚᱢ ᱟᱠᱟᱱᱟ᱾ ᱠᱚᱢ ᱠᱷᱚᱨᱪᱟ ᱫᱚ ᱵᱟᱝᱟ, ᱚᱱᱟ ᱜᱮ ᱱᱟᱦᱟᱜ ᱢᱮᱛᱟᱣ ᱠᱟᱱᱟ, ᱟᱯᱮ ᱫᱚᱯᱮ ᱯᱟᱯ ᱟᱠᱟᱜᱼᱟ᱾ ᱟᱪᱪᱷᱟ, ᱟᱪᱪᱷᱟ᱾ ᱵᱚᱭᱦᱟ ᱵᱚᱭᱦᱟ ᱯᱮ ᱵᱟᱯᱞᱟ ᱟᱠᱟᱫ ᱛᱮᱜᱮ, ᱦᱳᱭ᱾ ᱵᱟᱯᱞᱟ ᱟᱠᱟᱱ ᱛᱮᱜᱮ ᱟᱯᱮ ᱫᱚ ᱟᱹᱰᱤ ᱡᱳᱨ ᱯᱮ ᱯᱟᱯ ᱟᱠᱟᱜᱼᱟ᱾ ᱦᱮᱸ᱾ ᱟᱨ ᱚᱱᱟ ᱨᱮᱜᱮ ᱥᱮᱨᱢᱟ ᱡᱟᱹᱲᱤ ᱦᱚᱸᱭ ᱥᱟᱦᱟ ᱵᱟᱹᱜᱤ ᱟᱠᱟᱣᱟᱫ ᱯᱮᱭᱟ᱾ ᱚ, ᱟᱪᱪᱷᱟ᱾ ᱟᱨ ᱟᱯᱮ ᱫᱚ ᱵᱚᱸᱜᱟ ᱵᱩᱨᱩ ᱯᱮ ᱦᱤᱲᱤᱧ ᱟᱲᱟᱜ ᱟᱠᱟᱫ ᱠᱚᱣᱟ᱾ ᱦᱳᱭ᱾ ᱡᱚᱠᱷᱚᱱ ᱵᱚᱸᱜᱟ ᱵᱩᱨᱩ ᱵᱤᱨ ᱵᱟᱦᱟ ᱟᱹᱣᱨᱤ ᱠᱚ ᱵᱟᱦᱟᱭ ᱨᱮ, ᱦᱮᱸ᱾ ᱵᱟᱦᱟ ᱨᱟᱥᱟ ᱟᱹᱣᱨᱤ ᱠᱚ ᱪᱮᱯᱮᱡ ᱨᱮᱜᱮ, ᱦᱮᱸ᱾ ᱵᱤᱨ ᱵᱟᱦᱟ ᱛᱮᱯᱮ ᱵᱟᱦᱟᱜ ᱠᱟᱱᱟ, ᱵᱟᱦᱟ ᱨᱟᱥᱟ ᱯᱮ ᱪᱮᱯᱮᱡᱮᱜᱼᱟ᱾ ᱪᱮᱯᱮᱡᱮᱜᱼᱟ᱾ ᱚᱱᱟ ᱨᱮᱜᱮ ᱢᱟᱨᱟᱝ ᱵᱩᱨᱩ ᱡᱟᱦᱮᱨ ᱟᱭᱳ ᱫᱚᱠᱤᱱ ᱧᱤᱨ ᱵᱟᱹᱜᱤ ᱟᱠᱟᱣᱟᱫ ᱯᱮ ᱛᱮᱜᱮ, ᱦᱳᱭ᱾ ᱟᱯᱮ ᱫᱚ ᱵᱤᱨ ᱵᱩᱨᱩ ᱥᱮᱸᱫᱽᱨᱟ ᱠᱟᱨᱠᱟ ᱨᱮ ᱠᱩᱞ ᱵᱟᱱᱟ ᱴᱷᱮᱱ ᱜᱮᱯᱮ ᱦᱟᱵᱚᱲᱚᱜ ᱠᱟᱱᱟ᱾ ᱟᱪᱪᱷᱟ᱾ ᱡᱚᱠᱷᱚᱱ ᱱᱚᱝᱠᱟᱱ ᱫᱚᱥᱟ ᱯᱤᱞᱪᱩ ᱦᱟᱲᱟᱢ ᱨᱤᱱ ᱦᱚᱯᱚᱱ ᱢᱚᱬᱮ ᱠᱚ ᱵᱟᱲᱟᱭ ᱠᱮᱫ ᱛᱟᱭᱱᱚᱢ, ᱦᱮᱸ᱾ ᱟᱫᱚ ᱩᱱ ᱡᱚᱦᱚᱜ ᱞᱤᱴᱟᱹ ᱴᱷᱟᱹᱠᱩᱨ ᱴᱷᱮᱱ ᱚᱠᱟ ᱞᱮᱠᱟ ᱠᱚ ᱨᱟᱜ ᱱᱮᱦᱚᱨᱚᱜ ᱠᱟᱱᱟ᱾ ᱟᱪᱪᱷᱟ᱾ ᱟᱞᱮ ᱨᱮᱱᱟᱜ ᱯᱟᱯ ᱫᱚᱨᱮ ᱪᱮᱫ ᱛᱮᱞᱮ ᱯᱚᱨᱟᱡᱤᱛ? ᱟᱞᱮ ᱨᱮᱱᱟᱜ ᱯᱟᱯ ᱫᱚᱨᱮ ᱪᱮᱫ ᱛᱮᱞᱮ ᱯᱚᱨᱟᱡᱤᱛ? ᱢᱟᱥᱮ ᱵᱟᱵᱟ, ᱢᱟᱥᱮ ᱵᱟᱵᱟ, ᱨᱚᱫᱚᱱ ᱩᱫᱩᱜ ᱢᱮ᱾ ᱪᱮᱫ ᱛᱮᱞᱮ ᱯᱚᱨᱟᱡᱤᱛ? ᱢᱟᱥᱮ ᱵᱟᱵᱟ, ᱢᱟᱥᱮ ᱵᱟᱵᱟ, ᱨᱚᱫᱚᱱ ᱩᱫᱩᱜ ᱢᱮ᱾ ᱟᱞᱮ ᱨᱮᱱᱟᱜ ᱯᱟᱯ ᱫᱚᱨᱮ ᱪᱮᱫ ᱛᱮᱞᱮ ᱯᱚᱨᱟᱡᱤᱛ? ᱴᱷᱮᱱ ᱠᱚ ᱨᱟᱜ ᱱᱮᱦᱚᱨᱚᱜ ᱠᱟᱱᱟ᱾ ᱦᱮᱸ᱾ ᱦᱮᱸ ᱞᱤᱴᱟᱹ ᱵᱟᱵᱟ, ᱮᱱᱠᱷᱟᱱ ᱟᱞᱮ ᱢᱟ ᱟᱹᱰᱤ ᱡᱳᱨ ᱞᱮ ᱯᱟᱯ ᱠᱮᱜᱼᱟ᱾ ᱟᱹᱰᱤ ᱡᱳᱨ᱾ ᱟᱞᱮ ᱢᱟ ᱟᱹᱰᱤ ᱡᱳᱨ ᱞᱮ ᱵᱟᱹᱲᱤᱡ ᱟᱠᱟᱜᱼᱟ᱾ ᱦᱮᱸ᱾ ᱟᱫᱚ ᱱᱚᱣᱟ ᱯᱟᱯ ᱠᱷᱚᱱ ᱫᱚ ᱚᱠᱟ ᱞᱮᱠᱟ ᱨᱮᱞᱮ ᱯᱚᱨᱟᱪᱤᱛᱚᱜᱼᱟ? ᱟᱪᱪᱷᱟ᱾ ᱟᱫᱚ ᱢᱮᱛᱟᱣ ᱠᱟᱱᱟ, ᱯᱟᱯ ᱡᱚᱠᱷᱚᱱ ᱢᱮᱱᱟᱜᱼᱟ, ᱦᱮᱸ᱾ ᱯᱚᱨᱟᱪᱤᱛ ᱫᱚ ᱢᱮᱱᱟᱜ ᱜᱮᱭᱟ᱾ ᱢᱮᱱᱟᱜᱼᱟ᱾ ᱱᱚᱣᱟ ᱫᱷᱚᱨᱚᱢ ᱨᱮᱱᱟᱝ ᱥᱟᱨᱤᱧ ᱛᱮᱨᱟᱝᱟ᱾ ᱱᱚᱣᱟ ᱡᱟᱦᱟᱸ ᱨᱮ ᱧᱩᱨᱩᱜᱼᱟ, ᱚᱸᱰᱮ ᱜᱮ ᱟᱯᱮᱭᱟᱜ ᱯᱟᱯ ᱨᱮᱱᱟᱝ ᱯᱚᱨᱟᱪᱤᱛ ᱦᱩᱭᱩᱜᱼᱟ᱾ ᱟᱪᱪᱷᱟ᱾ ᱟᱨ ᱚᱸᱰᱮ ᱜᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ, ᱦᱮᱸ᱾ ᱚᱸᱰᱮ ᱜᱮ ᱟᱯᱮᱭᱟᱜ ᱯᱟᱯ ᱠᱷᱚᱱ ᱫᱚᱯᱮ ᱯᱚᱨᱟᱪᱤᱛᱚᱜᱼᱟ᱾ ᱟᱪᱪᱷᱟ᱾ ᱞᱤᱴᱟᱹ ᱴᱷᱟᱹᱠᱩᱨ ᱡᱚᱠᱷᱚᱱ ᱫᱷᱚᱨᱚᱢ ᱨᱮᱱᱟᱝ ᱥᱟᱨᱮ ᱛᱮᱨᱟᱝ ᱠᱮᱜᱼᱟ, ᱦᱮᱸ᱾ ᱥᱟᱨ ᱫᱚ ᱪᱟᱞᱟᱣ ᱠᱟᱛᱮ ᱵᱤᱨ ᱵᱩᱨᱩ ᱨᱮ ᱧᱩᱨ ᱮᱱᱟ᱾ ᱧᱩᱨ ᱮᱱᱟ᱾ ᱥᱟᱨ ᱯᱟᱱᱛᱮ ᱞᱟᱜᱟᱱ ᱠᱩᱲᱤ ᱠᱚᱲᱟ ᱦᱟᱱᱛᱮ ᱜᱮ ᱵᱤᱨ ᱵᱩᱨᱩ ᱛᱮᱠᱚ ᱪᱟᱞᱟᱣ ᱞᱮᱱᱟ᱾ ᱪᱟᱞᱟᱣ᱾ ᱟᱪᱪᱷᱟ᱾ ᱥᱟᱨ ᱯᱟᱱᱛᱮ ᱞᱟᱜᱟᱱ ᱠᱚᱲᱟ ᱠᱚᱫᱚ ᱵᱤᱨ ᱵᱩᱨᱩ ᱠᱚ ᱯᱷᱟᱫᱟ ᱤᱫᱤᱭᱮᱫ ᱛᱟᱦᱮᱱ᱾ ᱦᱮᱸ᱾ ᱟᱨ ᱚᱱᱟ ᱯᱷᱟᱫᱟ ᱰᱟᱦᱟᱨ ᱨᱮᱜᱮ ᱠᱩᱲᱤ ᱠᱚ ᱰᱟᱦᱟᱨ ᱠᱚ ᱥᱮᱨᱮᱧᱮᱫ ᱛᱟᱦᱮᱱ᱾ ᱦᱳᱭ᱾ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱦᱮᱸ᱾ ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱦᱳᱭ᱾ ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱦᱮᱸ᱾ ᱥᱮᱨᱢᱟ ᱨᱮ ᱨᱟᱡᱟ ᱪᱟᱣᱟᱨ ᱞᱚᱜ ᱠᱟᱱ, ᱞᱚᱜ ᱠᱟᱱ᱾ ᱫᱮᱞᱟ ᱵᱟᱹᱵᱩ ᱨᱟᱡᱟ ᱫᱚᱨᱵᱟᱨ᱾ ᱟᱪᱪᱷᱟ᱾ ᱱᱚᱣᱟ ᱫᱚ ᱪᱮᱫᱟᱜ ᱠᱚ ᱥᱮᱨᱮᱧᱮᱫ ᱛᱟᱦᱮᱱ? ᱦᱮᱸ᱾ ᱡᱮ ᱟᱠᱚ ᱫᱚ ᱡᱚᱛᱚ ᱦᱚᱲ ᱯᱟᱯ ᱛᱮ ᱞᱚ ᱛᱚᱨᱚᱡ ᱟᱠᱟᱱ ᱞᱮᱠᱟ ᱠᱚ ᱵᱩᱡᱷᱟᱹᱣᱮᱫ ᱛᱟᱦᱮᱱ᱾ ᱟᱪᱪᱷᱟ᱾ ᱫᱷᱟᱹᱨᱛᱤ ᱥᱟᱱᱟᱢ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱛᱟᱦᱮᱱ᱾ ᱛᱟᱦᱮᱸ ᱢᱟ ᱡᱚᱛᱚ ᱠᱚ ᱡᱩᱨᱩᱜ ᱵᱟᱲᱟᱜ ᱠᱟᱱᱟ ᱯᱟᱞᱮ᱾ ᱡᱩᱨᱩᱜ ᱫᱚ ᱵᱟᱝᱟ᱾ ᱟᱫᱚ ᱡᱩᱞᱩᱜ ᱠᱟᱱ ᱞᱮᱠᱟ ᱠᱚ ᱟᱹᱭᱠᱟᱹᱣᱮᱫ ᱠᱷᱟᱱ ᱵᱟᱠᱚ ᱥᱮᱠᱟᱣᱮᱫᱼᱟ ᱛᱤ, ᱦᱟᱯᱮ ᱱᱟ ᱵᱚᱱ ᱥᱮᱠᱟᱣ ᱞᱮᱱ ᱜᱮ᱾ ᱟᱫᱚ ᱚᱱᱟ ᱠᱷᱟᱹᱛᱤᱨ ᱜᱮ ᱱᱟᱦᱟᱜ ᱱᱚᱣᱟ ᱫᱚᱠᱚ ᱥᱮᱨᱮᱧᱮᱫ ᱛᱟᱦᱮᱱ᱾ ᱦᱮᱸ᱾ ᱟᱨ ᱟᱵᱚ ᱦᱚᱸ ᱱᱤᱛᱚᱜ, ᱦᱮᱸ, ᱰᱟᱦᱟᱨ ᱥᱮᱨᱮᱧ ᱨᱮ, ᱦᱮᱸ, ᱚᱱᱟ ᱨᱮᱜᱮ ᱱᱚᱣᱟ ᱤᱪᱟᱹᱜ ᱯᱤᱲ ᱤᱪᱟᱹᱜ ᱵᱟᱹᱵᱩ ᱞᱚᱜ ᱠᱟᱱ, ᱡᱟᱹᱱᱩᱢ ᱯᱤᱲ ᱡᱟᱹᱱᱩᱢ ᱵᱟᱹᱵᱩ ᱞᱚᱜ ᱠᱟᱱ, ᱦᱮᱸ, ᱫᱮᱥ ᱵᱟᱹᱵᱩ ᱫᱤᱥᱚᱢ ᱵᱟᱹᱵᱩ ᱞᱚᱜ ᱠᱟᱱ, ᱦᱳᱭ, ᱥᱮᱨᱢᱟ ᱨᱮ ᱨᱟᱡᱟ ᱪᱟᱨ ᱞᱚᱜ ᱠᱟᱱ, ᱦᱮᱸ, ᱫᱮᱞᱟ ᱵᱟᱹᱵᱩ ᱨᱟᱡᱟ ᱫᱚᱨᱵᱟᱨ᱾ ᱱᱚᱣᱟ ᱥᱮᱨᱮᱧ ᱫᱚ ᱱᱮᱛᱟᱨ ᱦᱚᱸ ᱰᱟᱦᱟᱨ ᱥᱮᱨᱮᱧ ᱨᱮᱵᱚᱱ ᱥᱮᱨᱮᱧᱮᱫ᱾ ᱱᱮᱛᱟᱨ ᱟᱞᱮ ᱥᱮᱫ ᱱᱚᱣᱟ ᱫᱚ ᱵᱟᱠᱚ ᱥᱮᱨᱮᱧᱮᱫ ᱛᱟᱞᱟᱝᱟ᱾ ᱟᱞᱮ ᱥᱮᱫ ᱦᱚᱸ᱾ ᱤᱪᱟᱹᱜ ᱯᱤᱲ ᱤᱪᱟᱹᱜ ᱵᱟᱹᱵᱩ ᱫᱚ ᱜᱚᱢᱠᱮ ᱟᱹᱰᱤ ᱮᱲᱮ ᱠᱟᱛᱷᱟᱢ ᱞᱟᱹᱭᱮᱜᱼᱟ᱾ ᱮᱭᱟ, ᱱᱮᱛᱟᱨ ᱫᱚ ᱡᱚᱛᱚ ᱚᱞᱚᱜ ᱠᱩᱲᱤ ᱫᱚ᱾ ᱦᱮᱸ᱾ ᱥᱮᱫᱟᱭ ᱚᱱᱟ ᱵᱩᱰᱷᱤ ᱮᱨᱟ ᱦᱚᱲᱟᱜ ᱠᱚ ᱥᱮᱨᱮᱧᱟ᱾ ᱵᱟᱝᱟ᱾ ᱢᱚᱰᱮᱞ ᱢᱚᱰᱮᱞ ᱥᱮᱨᱮᱧ ᱚᱰᱚᱠᱮᱱᱟ ᱱᱮᱛᱟᱨ, ᱞᱟᱹᱭᱟᱢ ᱠᱟᱹᱱᱟᱹᱧ᱾ ᱟᱞᱮ ᱥᱮᱫ ᱠᱚ ᱱᱚᱣᱟ ᱠᱚ ᱯᱩᱨᱟᱹ ᱵᱷᱮᱜᱟᱨ ᱠᱚ ᱥᱮᱨᱮᱧᱮᱜᱼᱟ᱾ ᱦᱮᱸ᱾ ᱤᱪᱟᱹᱜ ᱯᱤᱲ ᱫᱚ ᱵᱟᱹᱧ ᱟᱸᱡᱚᱢ ᱩᱛᱟᱹᱨ ᱟᱠᱟᱫᱼᱟ᱾ ᱟᱢ ᱦᱚᱸ ᱵᱟᱢ ᱟᱸᱡᱚᱢ ᱟᱠᱟᱫᱼᱟ? ᱦᱮᱞᱳ, ᱦᱮᱞᱳ᱾ ᱟᱞᱮ ᱥᱮᱫ ᱟᱹᱰᱤ ᱵᱷᱤᱱᱟᱹ ᱠᱚ ᱪᱮᱫ ᱞᱮᱠᱟ ᱠᱚ ᱥᱮᱨᱮᱧᱮᱜᱼᱟ? ᱟᱞᱮ ᱨᱟᱪᱟ ᱨᱮ ᱢᱟ ᱫᱟᱨᱮ ᱛᱟᱞᱮ, ᱟᱞᱮ ᱨᱟᱪᱟ ᱨᱮ ᱢᱟ ᱫᱟᱨᱮ ᱛᱟᱞᱮ, ᱟᱹᱛᱩ ᱠᱚᱲᱟ ᱜᱮᱠᱚ ᱦᱚᱴᱚᱨᱟ ᱛᱟᱞᱮ᱾ ᱥᱮᱵᱮᱨ᱾ ᱟᱹᱛᱩ ᱠᱚᱲᱟ ᱜᱮᱠᱚ ᱦᱚᱴᱚᱨᱟ ᱛᱟᱞᱮ, ᱟᱞᱚᱭᱟ ᱯᱮ ᱦᱚᱴᱚᱨᱟ ᱠᱩᱪᱤ ᱜᱮ ᱛᱟᱞᱮ, ᱟᱞᱚᱭᱟ ᱯᱮ ᱦᱚᱴᱚᱨᱟ ᱠᱩᱪᱤ ᱜᱮ ᱛᱟᱞᱮ, ᱵᱤᱞᱤ ᱠᱟᱛᱮ ᱫᱚᱯᱮ ᱡᱚᱯᱚᱡᱟ ᱛᱟᱞᱮ, ᱵᱤᱞᱤ ᱠᱟᱛᱮ ᱫᱚᱯᱮ ᱡᱚᱯᱚᱡᱟ ᱛᱟᱞᱮ᱾ ᱟᱹᱰᱤ ᱛᱟᱡᱟ ᱜᱮᱭᱟ ᱠᱚ ᱥᱮᱨᱮᱧᱮᱫ᱾ ᱦᱮᱸ᱾ ᱮᱱᱠᱷᱟᱱ ᱟᱞᱮ ᱥᱮᱫ ᱫᱚ ᱛᱟᱞᱟᱝ ᱟᱨᱦᱚᱸ ᱯᱩᱨᱟᱹ ᱵᱷᱮᱜᱟᱨ ᱜᱮ᱾ ᱱᱚᱣᱟ ᱠᱷᱚᱱ ᱵᱷᱮᱜᱟᱨ᱾ ᱟᱞᱮ ᱢᱟ ᱞᱳᱦᱟᱠᱟᱹᱱᱤ ᱚᱸᱰᱮ ᱯᱟᱴᱷᱟᱱ ᱟᱹᱛᱩ ᱥᱩᱨ ᱜᱮᱭᱟ᱾ ᱦᱳᱭ᱾ ᱟᱞᱮ ᱴᱚᱞᱟ ᱠᱩᱲᱤ ᱪᱮᱫ ᱞᱮᱠᱟ ᱪᱮᱛᱟᱱ ᱴᱚᱞᱟ ᱠᱩᱲᱤ ᱠᱚ ᱥᱮᱨᱮᱧᱟ ᱞᱟᱹᱭᱟ᱾ ᱦᱮᱸ᱾ ᱞᱳᱦᱟᱠᱟᱹᱱᱤ ᱜᱷᱩᱪᱩ ᱯᱟᱴᱷᱟᱱ ᱦᱟᱲᱟᱢ ᱦᱚᱸᱢ ᱧᱮᱞᱮ, ᱵᱩᱰᱷᱤ ᱦᱚᱸᱢ ᱧᱮᱞᱮ ᱡᱚᱦᱚᱨᱚ ᱟᱸᱰᱟᱨ᱾ ᱢᱟᱥᱮ ᱠᱩᱲᱤ ᱦᱚᱸᱢ ᱧᱮᱞᱮ, ᱠᱚᱲᱟ ᱦᱚᱸᱢ ᱧᱮᱞᱮ, ᱞᱟᱯᱟᱨ ᱞᱟᱯᱟᱨ᱾ ᱵᱟᱯ ᱨᱮ, ᱥᱮᱨᱮᱧᱤᱧ ᱢᱮᱱᱮᱫᱼᱟ᱾ ᱚᱠᱟ ᱰᱟᱦᱟᱨ ᱥᱮᱨᱮᱧ, ᱚᱠᱟ ᱞᱳᱦᱟᱠᱟᱹᱱᱤ ᱥᱮᱫ ᱠᱚ ᱤᱫᱤ ᱠᱮᱜᱼᱟ᱾ ᱦᱮᱸ᱾ ᱟᱹᱰᱤ ᱢᱩᱥᱠᱤᱞ᱾ ᱵᱟᱝᱟ, ᱟᱫᱚ ᱮᱱᱛᱮ ᱨᱮᱦᱚᱸ, ᱦᱳᱭ, ᱱᱚᱣᱟ ᱤᱪᱟᱹᱜ ᱯᱤᱲ ᱤᱪᱟᱹᱜ ᱵᱟᱵᱩ ᱞᱚᱜ ᱠᱟᱱ, ᱦᱮᱸ, ᱡᱟᱹᱱᱩᱢ ᱯᱤᱲ ᱡᱟᱹᱱᱩᱢ ᱵᱟᱵᱩ ᱞᱚᱜ ᱠᱟᱱ, ᱦᱳᱭ, ᱫᱮᱥ ᱵᱟᱵᱩ ᱫᱤᱥᱚᱢ ᱵᱟᱵᱩ ᱞᱚᱜ ᱠᱟᱱ, ᱦᱮᱸ, ᱥᱮᱨᱢᱟ ᱨᱮ ᱨᱟᱡᱟ ᱪᱟᱸᱫ ᱞᱚᱜ ᱠᱟᱱ, ᱟᱪᱪᱷᱟ, ᱫᱮᱞᱟ ᱵᱟᱵᱩ ᱨᱟᱡᱟ ᱫᱚᱨᱵᱟᱨ᱾ ᱦᱮᱸ᱾ ᱱᱚᱣᱟ ᱥᱮᱨᱮᱧ ᱫᱚ ᱱᱟᱦᱟᱜ ᱰᱟᱦᱟᱨ ᱥᱮᱨᱮᱧ ᱨᱮᱵᱚᱱ ᱥᱮᱨᱮᱧᱮᱫ ᱜᱮᱭᱟ᱾ ᱟᱫᱚ ᱠᱚᱲᱟ ᱡᱚᱠᱷᱚᱱ ᱯᱷᱟᱫᱟ ᱯᱷᱟᱫᱟ ᱛᱮᱠᱚ ᱯᱟᱨᱚᱢ ᱞᱮᱱᱟ, ᱦᱮᱸ, ᱥᱟᱨ ᱫᱚ ᱵᱟᱝ ᱠᱚ ᱧᱟᱢ ᱞᱮᱜᱼᱟ᱾ ᱵᱟᱝ᱾ ᱠᱩᱲᱤ ᱜᱮ ᱥᱟᱨ ᱠᱚ ᱧᱟᱢ ᱠᱮᱜᱼᱟ᱾ ᱡᱚᱲᱟ ᱥᱟᱨᱡᱚᱢ ᱫᱟᱨᱮ ᱵᱩᱴᱟᱹ ᱨᱮ ᱥᱟᱨ ᱫᱚ ᱧᱩᱨ ᱟᱠᱟᱱᱟ᱾ ᱧᱩᱨ ᱟᱠᱟᱱᱟ᱾ ᱟᱪᱪᱷᱟ᱾ ᱥᱟᱨ ᱧᱟᱢ ᱛᱚᱨᱟ ᱠᱚ ᱦᱚᱦᱚ ᱠᱮᱫ, ᱦᱮᱸ, ᱥᱟᱨ ᱱᱟ ᱥᱟᱨ, ᱦᱳᱭ, ᱥᱟᱨ ᱱᱟ ᱥᱟᱨ᱾ ᱦᱳᱭ᱾ ᱡᱟᱦᱟᱸ ᱨᱮ ᱢᱟᱨᱟᱝ ᱵᱩᱨᱩ ᱡᱟᱦᱮᱨ ᱟᱭᱳ ᱢᱮᱱᱟᱜ ᱠᱤᱱᱟ, ᱦᱳᱭ, ᱚᱱᱟ ᱡᱟᱭᱜᱟ ᱥᱟᱨ ᱛᱮ ᱥᱟᱨ ᱮᱱᱟ, ᱦᱮᱸ, ᱥᱟᱨ ᱛᱮ ᱥᱟᱹᱜᱩᱱ ᱮᱱᱟ᱾ ᱦᱳᱭ᱾ ᱚᱱᱟ ᱨᱮᱜᱮ ᱟᱹᱯᱩᱧ ᱟᱵᱚᱣᱟᱜ ᱫᱷᱚᱨᱚᱢ ᱦᱚᱸ ᱥᱟᱨᱱᱟᱭᱮᱱᱟ᱾ ᱥᱟᱨᱱᱟᱭᱮᱱᱟ᱾ ᱮᱱᱠᱷᱟᱱ ᱫᱷᱟᱹᱨᱛᱤ ᱨᱮ ᱱᱚᱣᱟ ᱥᱤᱨᱡᱚᱱᱤᱭᱟᱹ ᱟᱹᱰᱤ ᱦᱟᱦᱟᱲᱟ ᱜᱮ ᱥᱤᱨᱡᱚᱱ ᱠᱮᱜᱼᱟᱭ᱾ ᱟᱹᱰᱤ ᱦᱟᱦᱟᱲᱟ᱾ ᱟᱹᱰᱤ ᱦᱟᱦᱟᱲᱟ ᱜᱮ᱾ ᱦᱳᱭ, ᱥᱟᱨ ᱡᱚᱛᱚ ᱠᱩᱲᱤ ᱠᱚ ᱧᱟᱢ ᱠᱮᱜᱼᱟ, ᱵᱟᱠᱷᱟᱱ ᱚᱱᱟ ᱢᱟ ᱠᱚᱲᱟ ᱧᱟᱢ ᱨᱮᱭᱟᱜ ᱠᱟᱛᱷᱟ ᱠᱟᱱᱟ᱾ ᱟᱢ ᱫᱚ ᱟᱸᱡᱚᱢ ᱢᱮᱥᱮ, ᱠᱚᱲᱟ ᱫᱚ ᱨᱳᱰ ᱴᱩᱴᱤᱭᱟ ᱱᱩᱱᱟᱹᱜ ᱛᱮᱢ ᱥᱟᱢᱴᱟᱣ ᱠᱚᱜ ᱠᱟᱱᱟ, ᱚᱠᱟᱨᱮ ᱡᱷᱟᱹᱞᱤᱜᱼᱟ? ᱠᱩᱲᱤ ᱫᱚ ᱮᱠᱫᱚᱢ ᱥᱟᱭᱟ ᱨᱮ ᱴᱟᱴᱠᱟ ᱯᱟᱞᱮ ᱠᱚ ᱡᱷᱟᱹᱞᱤᱭᱮᱱᱟ᱾ ᱮᱱᱠᱷᱟᱱ ᱠᱚ ᱧᱟᱢ ᱠᱮᱜᱼᱟ, ᱠᱩᱲᱤ ᱫᱚ ᱩᱱᱟᱹᱜ ᱫᱚ ᱵᱟᱠᱚ ᱥᱟᱢᱴᱟᱜ ᱫᱚ᱾ ᱵᱟᱝᱟ᱾ ᱱᱚᱣᱟ ᱢᱟ ᱥᱤᱨᱡᱚᱱᱤᱭᱟᱹ ᱥᱤᱨᱡᱚᱱ ᱠᱟᱱᱟ᱾ ᱟᱫᱚᱧ ᱢᱮᱱᱟ, ᱥᱤᱨᱡᱚᱱᱤᱭᱟᱹ ᱥᱤᱨᱡᱚᱱ ᱠᱮᱜᱼᱟ, ᱥᱤᱨᱡᱚᱱᱤᱭᱟᱹ ᱦᱚᱸ ᱤᱧᱟᱹᱜ ᱦᱤᱥᱟᱹᱵ ᱛᱮᱫᱚᱭ ᱵᱷᱩᱞ ᱟᱠᱟᱫ ᱟᱹᱰᱤ ᱜᱟᱱ᱾ ᱪᱮᱠᱟ ᱵᱷᱩᱞ ᱟᱠᱟᱫ? ᱥᱤᱨᱡᱚᱱᱤᱭᱟᱹ ᱛᱟᱵᱚᱱ ᱥᱤᱨᱡᱚᱱ ᱵᱟᱭ ᱜᱟᱱ ᱞᱮᱜᱼᱟ᱾ ᱭᱟ, ᱪᱮᱠᱟ ᱵᱟᱭ ᱜᱟᱱ ᱟᱠᱟᱫ? ᱥᱤᱨᱡᱚᱱᱤᱭᱟᱹ ᱫᱚ ᱛᱟᱞᱟᱝ ᱪᱮᱫ ᱦᱚᱸ ᱵᱟᱭ ᱵᱷᱩᱞ ᱟᱠᱟᱫ, ᱤᱧᱟᱹᱜ ᱢᱮᱱ ᱦᱤᱥᱟᱹᱵ ᱛᱮᱫᱚ᱾ ᱪᱮᱠᱟ ᱵᱟᱝᱟ? ᱢᱟᱱᱮ, ᱱᱚᱣᱟ ᱫᱷᱟᱹᱨᱛᱤ ᱯᱩᱨᱤ ᱨᱮ ᱛᱤᱱᱟᱹᱜ ᱪᱮᱨᱦᱟ ᱟᱵᱚ ᱢᱟᱹᱱᱢᱤ ᱠᱚ ᱡᱟᱱᱟᱢ ᱮᱢ ᱟᱠᱟᱫ ᱵᱚᱱᱟ᱾ ᱦᱳᱭ᱾ ᱡᱤᱣᱤ ᱡᱤᱭᱟᱹᱞᱤ ᱡᱤᱱᱛᱤ ᱯᱤᱯᱤᱲᱤ ᱫᱟᱨᱮ ᱱᱟᱹᱲᱤ ᱵᱩᱨᱩ ᱦᱟᱨᱟ ᱟᱹᱰᱤ ᱦᱟᱦᱟᱲᱟ ᱜᱮ᱾ ᱦᱟᱦᱟᱲᱟ᱾ ᱱᱚᱣᱟ ᱞᱮᱠᱟ ᱫᱚ ᱟᱨ ᱪᱤᱞᱤ ᱦᱚᱸ ᱵᱟᱠᱚ ᱵᱮᱱᱟᱣ ᱟᱹᱨᱩ ᱫᱟᱲᱮᱭᱟᱜᱼᱟ᱾ ᱮᱱᱦᱚᱸᱧ ᱢᱮᱱᱟ, ᱥᱤᱨᱡᱚᱱᱤᱭᱟᱹᱭ ᱵᱷᱩᱞ ᱠᱮᱫ ᱜᱮᱭᱟ᱾ ᱪᱮᱫ ᱠᱚᱭ ᱵᱷᱩᱞ ᱠᱮᱫ? ᱟᱵᱚ ᱵᱮᱱᱟᱣ ᱨᱮ ᱵᱷᱩᱞ ᱠᱮᱫ ᱜᱮᱭᱟᱭ᱾ ᱪᱮᱫ ᱟᱫᱚ ᱦᱩᱱᱟᱹᱝ ᱪᱟᱭᱞᱚᱢ ᱛᱟᱱᱟᱜ ᱮᱢ ᱠᱷᱚᱡᱚᱜ ᱠᱟᱱ ᱛᱟᱦᱮᱸᱫ? ᱪᱟᱭᱞᱚᱢ ᱠᱟᱛᱷᱟ ᱫᱚ ᱤᱧ ᱫᱚ ᱵᱟᱹᱧ ᱢᱮᱱᱮᱫᱼᱟ᱾ ᱟᱫᱚ? ᱤᱧ ᱪᱮᱫ ᱤᱧ ᱢᱮᱱᱟ, ᱥᱤᱨᱡᱚᱱᱤᱭᱟᱹ ᱦᱩᱱᱟᱹᱝ ᱮ ᱥᱤᱨᱡᱚᱱ ᱠᱟᱱ ᱠᱮᱵᱚᱱᱟ ᱚᱱᱠᱟ ᱪᱮᱨᱦᱟ᱾ ᱪᱮᱫ ᱞᱮᱠᱟ? ᱜᱤᱫᱽᱨᱟᱹ ᱫᱚ ᱦᱩᱱᱟᱹᱝ ᱠᱩᱲᱤ ᱠᱚ ᱜᱤᱫᱽᱨᱟᱹ ᱮᱸᱜᱟᱛᱚᱜ ᱨᱮᱦᱚᱸ ᱛᱚᱣᱟ ᱫᱚ ᱦᱩᱱᱟᱹᱝ ᱵᱟᱱᱟ ᱦᱚᱲᱟᱜ ᱥᱮᱛᱮᱧᱚᱜ ᱫᱚᱨᱠᱟᱨ᱾ ᱦᱚᱸ, ᱦᱚᱸ᱾ ᱮᱱᱠᱷᱟᱱ ᱜᱤᱫᱽᱨᱟᱹ ᱦᱟᱨᱟ ᱵᱚᱱ ᱥᱩᱵᱤᱫᱷᱟᱜᱼᱟ᱾ ᱦᱳᱭ, ᱛᱚᱵᱮ ᱨᱮ ᱥᱮ ᱵᱟᱱᱟ ᱦᱚᱲᱤᱡ ᱜᱤᱫᱽᱨᱟᱹ ᱫᱚ᱾ ᱦᱮᱸ᱾ ᱥᱟᱹᱨᱤ ᱜᱮ, ᱥᱟᱹᱨᱤ ᱜᱮ, ᱱᱚᱣᱟ ᱫᱚᱧ ᱯᱟᱹᱛᱭᱟᱹᱣ ᱮᱱᱟ᱾ ᱟᱵᱚ ᱠᱚᱲᱟ ᱫᱚ ᱠᱷᱟᱹᱞᱤ ᱞᱚᱴᱷᱟ ᱜᱮ, ᱠᱷᱟᱹᱞᱤ ᱧᱩᱛᱩᱢ ᱦᱟᱹᱨ ᱜᱮ᱾ ᱪᱮᱠᱟ ᱟᱪᱪᱷᱟ, ᱧᱩᱛᱩᱢ? ᱦᱮᱸᱭᱟ᱾ ᱦᱮᱸ᱾ ᱟᱢᱤᱡ ᱜᱤᱫᱽᱨᱟᱹ ᱡᱩᱫᱤ ᱠᱚ ᱠᱩᱞᱤᱭᱮᱭᱟ, ᱦᱳᱭ᱾ "ᱮ ᱵᱟᱹᱵᱩ, ᱟᱢ ᱫᱚ ᱚᱠᱚᱭ ᱤᱭᱟᱹ ᱦᱚᱯᱚᱱ ᱠᱟᱱᱟᱢ?" ᱦᱮᱸ᱾ ᱟᱡ ᱟᱭᱳᱤᱡ ᱦᱚᱯᱚᱱᱮ ᱞᱟᱹᱭᱟ ᱪᱮ ᱟᱢᱟᱜ ᱧᱩᱛᱩᱢᱮ ᱞᱟᱹᱭᱟ? ᱦᱳᱭ, ᱠᱚᱲᱟᱣᱟᱜ ᱧᱩᱛᱩᱢ ᱜᱮ ᱞᱟᱹᱭᱟ᱾ ᱟᱢᱟᱜ ᱧᱩᱛᱩᱢ ᱜᱮ ᱞᱟᱹᱭᱟ᱾ ᱟᱡ ᱵᱟᱵᱟ᱾ ᱟᱪᱪᱷᱟ, ᱧᱮᱞ ᱢᱮ, ᱜᱤᱞᱟᱹᱥ ᱫᱟᱜ ᱦᱚᱸ ᱟᱠᱚᱣᱟᱜ᱾ ᱦᱮᱸ᱾ ᱪᱤᱱᱤ ᱦᱚᱸ ᱟᱠᱚᱣᱟᱜ᱾ ᱦᱳᱭ᱾ ᱟᱪᱪᱷᱟ, ᱜᱤᱞᱟᱹᱥ ᱦᱚᱸ ᱟᱠᱚᱣᱟᱜ᱾ ᱦᱮᱸ᱾ ᱢᱤᱫ ᱞᱮᱠᱟ ᱢᱮᱱ ᱞᱮᱠᱷᱟᱱ ᱫᱚ ᱚᱱᱟ ᱪᱤᱱᱤ ᱥᱚᱨᱵᱚᱛ ᱫᱚ ᱟᱠᱚᱣᱟᱜ ᱜᱮ᱾ ᱟᱠᱚᱣᱟᱜ᱾ ᱟᱵᱚ ᱠᱚᱲᱟ ᱫᱚ ᱛᱤᱱᱟᱹᱜ ᱟᱪᱪᱷᱟ ᱧᱚᱜ ᱩᱰᱤᱡ ᱤᱱᱟᱹ ᱞᱤᱢᱵᱩ ᱨᱟᱥᱟᱢ ᱨᱚᱰᱚᱡ ᱧᱚᱜ ᱜᱚᱫᱟᱜ ᱠᱟᱱᱟ, ᱛᱟᱭᱚᱢ ᱫᱚᱢ ᱢᱮᱱᱮᱜᱼᱟ, "ᱱᱚᱣᱟ ᱞᱤᱢᱵᱩ ᱥᱚᱨᱵᱚᱛ ᱫᱚ ᱤᱧᱟᱜ᱾" ᱮᱱᱮ ᱞᱤᱢᱵᱩᱢ ᱞᱟᱜᱟᱣ ᱠᱮᱫ ᱠᱷᱟᱱ ᱜᱮ ᱞᱤᱢᱵᱩ ᱥᱚᱨᱵᱚᱛ ᱮᱢ ᱧᱩᱛᱩᱢ ᱠᱮᱜᱼᱟ᱾ ᱟᱪᱪᱷᱟ, ᱟᱪᱪᱷᱟ᱾ ᱠᱷᱟᱹᱞᱤ ᱟᱵᱚ ᱫᱚ ᱧᱩᱛᱩᱢ ᱦᱟᱹᱨ ᱜᱮᱭᱟ᱾ ᱟᱪᱪᱷᱟ᱾ ᱦᱚᱸ, ᱟᱫᱚ